ᱫᱮᱞᱟ ᱛᱤᱸᱜᱩᱱ ᱯᱮ, ᱡᱤᱥᱩ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ ᱟᱨ ᱢᱤᱫ ᱫᱷᱟᱣ ᱟᱯᱮ ᱠᱚ ᱛᱟᱞᱟᱨᱮ ᱦᱮᱡ ᱠᱟᱛᱮ ᱥᱚᱥᱛᱚ ᱨᱮᱭᱟᱜ ᱠᱟᱛᱷᱟ ᱠᱚ ᱞᱟᱹᱭ ᱞᱟᱹᱜᱤᱫ ᱤᱧ ᱫᱚ ᱟᱹᱛ ᱮ ᱮᱢ ᱠᱟᱣᱫᱤᱧᱟ᱾ ᱚᱱᱟ ᱧᱩᱛᱩᱢ ᱛᱮ ᱤᱥᱚᱨ ᱵᱟᱵᱟ ᱟᱹᱰᱤ ᱤᱧ ᱥᱟᱨᱦᱟᱣ ᱫᱮ ᱠᱟᱱᱟ᱾ ᱟᱨ ᱟᱯᱮ ᱡᱚᱛᱚ ᱠᱚᱦᱚᱸ ᱤᱧ ᱥᱟᱨᱦᱟᱣ ᱟᱯᱮ ᱠᱟᱱᱟ᱾ ᱮᱱᱛᱮ ᱟᱹᱰᱤ ᱟᱭᱢᱟ ᱦᱚᱲ ᱦᱚᱛᱮ ᱛᱮ ᱱᱚᱣᱟ ᱜᱮ ᱤᱧ ᱵᱟᱰᱟᱭ ᱠᱮᱫᱟ ᱡᱮ ᱡᱟᱣᱜᱮ ᱟᱯᱮ ᱫᱚ ᱤᱧ ᱠᱚᱭ ᱡᱚᱝ ᱨᱮᱯᱮ ᱫᱤᱥᱟᱹᱭᱤᱫᱤᱧ ᱠᱟᱱᱟ᱾ ᱟᱯᱮᱭᱟᱜ ᱫᱟᱢᱟᱱᱟᱜ ᱠᱚᱭ ᱡᱚᱝ ᱧᱩᱛᱩᱢ ᱛᱮ ᱟᱯᱮ ᱡᱚᱛᱚ ᱠᱚ ᱤᱧ ᱥᱟᱨᱦᱟᱣ ᱯᱮᱭᱟ᱾ ᱛᱤᱦᱤᱧ ᱤᱧ ᱫᱚ ᱟᱯᱮ ᱠᱚ ᱛᱟᱞᱟᱨᱮ ᱢᱤᱫᱴᱮᱱ ᱟᱹᱰᱤ ᱛᱮ ᱟᱹᱰᱤ ᱡᱟᱹᱨᱩᱲᱟᱜ ᱵᱤᱥᱚᱭ ᱠᱷᱚᱱ ᱜᱟᱞᱢᱟᱨᱟᱣ ᱤᱧ ᱦᱩᱫᱤᱥ ᱟᱠᱟᱫᱟ᱾ ᱟᱨ ᱚᱱᱟ ᱫᱚ ᱠᱟᱱᱟ ᱢᱩᱥᱠᱤᱞᱟᱜ ᱨᱮᱭᱟᱜ ᱠᱟᱨᱚᱱ ᱟᱨ ᱚᱱᱟ ᱠᱷᱚᱱ ᱧᱤᱨ ᱵᱟᱧᱪᱟᱣ ᱩᱯᱟᱹᱭ᱾ ᱛᱮᱦᱮᱧ ᱟᱵᱚ ᱫᱚ ᱱᱚᱣᱟ ᱵᱟᱰᱟᱭ ᱦᱚᱪᱚ ᱯᱮ ᱥᱟᱱᱟᱭᱮᱫᱤᱧ ᱠᱟᱱᱟ ᱡᱮ ᱢᱩᱥᱠᱤᱞᱟᱜ ᱨᱮᱭᱟᱜ ᱠᱟᱨᱚᱱ ᱟᱨ ᱚᱱᱟ ᱠᱷᱚᱱ ᱧᱤᱨ ᱵᱟᱧᱪᱟᱣ ᱩᱯᱟᱹᱭ ᱫᱚ ᱪᱮᱫ ᱠᱟᱱᱟ, ᱚᱱᱟ ᱵᱚᱱ ᱧᱮᱞᱟ᱾ ᱛᱤᱨᱮ ᱢᱩᱥᱠᱤᱞᱟᱜ ᱵᱟᱵᱚᱫ ᱛᱮ ᱟᱵᱚ ᱫᱚᱵᱚᱱ ᱟᱸᱡᱚᱢᱮᱫ ᱠᱟᱱᱟ, ᱛᱚᱵᱮ ᱱᱤᱭᱟᱹ ᱠᱚ ᱫᱤᱱ ᱨᱮ ᱟᱭᱢᱟ ᱨᱚᱠᱚᱢ ᱢᱩᱥᱠᱤᱞᱟᱜ ᱫᱚ ᱟᱵᱚ ᱠᱚ ᱛᱟᱞᱟᱨᱮ ᱧᱮᱞᱚᱜᱚᱜ ᱠᱟᱱᱟ᱾ ᱱᱚᱣᱟ ᱫᱷᱟᱹᱨᱛᱤ ᱨᱮ, ᱟᱵᱚᱣᱟᱜ ᱫᱤᱥᱚᱢ ᱨᱮ, ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮ ᱟᱨ ᱟᱵᱚᱣᱟᱜ ᱯᱟᱨᱥᱚᱱᱟᱞ ᱞᱟᱭᱤᱯᱷ ᱨᱮ ᱡᱩᱫᱤ ᱵᱚᱱ ᱧᱮᱞ ᱞᱮᱠᱷᱟᱱ ᱟᱭᱢᱟ ᱨᱚᱠᱚᱢ ᱢᱩᱥᱠᱤᱞᱟᱜ ᱠᱚᱫᱚ ᱢᱮᱱᱟᱜᱼᱟ᱾ ᱟᱨ ᱛᱟᱠ ᱨᱮ ᱥᱮ ᱛᱟᱠ ᱛᱟᱠ ᱨᱮ ᱛᱤᱨᱮ ᱱᱚᱝᱠᱟᱱᱟᱜ ᱢᱩᱥᱠᱤᱞᱟᱜ ᱟᱵᱚᱣᱟᱜ ᱡᱤᱭᱚᱱ ᱨᱮ ᱦᱤᱡᱩᱜᱼᱟ, ᱚᱱᱟ ᱢᱩᱥᱠᱤᱞᱟᱜ ᱨᱮᱭᱟᱜ ᱠᱟᱨᱚᱱ ᱫᱚ ᱟᱵᱚ ᱫᱚ ᱮᱴᱟᱜ ᱦᱚᱲ ᱵᱚᱱ ᱢᱮᱛᱟ ᱠᱚᱣᱟ᱾ ᱚᱱᱟ ᱢᱩᱥᱠᱤᱞᱟᱜ ᱨᱮᱭᱟᱜ ᱠᱟᱨᱚᱱ ᱟᱯᱱᱟᱨ ᱫᱚ ᱵᱟᱝ, ᱵᱤᱪᱠᱚᱢ ᱮᱴᱟᱜ ᱦᱚᱲ ᱵᱚᱱ ᱢᱮᱛᱟ ᱠᱚᱣᱟ᱾ ᱟᱫᱚ ᱛᱤᱦᱤᱧ ᱵᱟᱭᱵᱮᱞ ᱨᱮ ᱱᱚᱝᱠᱟᱱᱟᱜ ᱜᱷᱚᱴᱚᱱᱟ ᱵᱚᱱ ᱧᱮᱞᱟ, ᱚᱠᱟᱨᱮ ᱟᱵᱚ ᱫᱚ ᱵᱚᱱ ᱧᱮᱞᱮᱫ ᱠᱟᱱ ᱡᱮ ᱛᱤᱨᱮ ᱢᱩᱥᱠᱤᱞᱟᱜ ᱦᱮᱡ ᱮᱱᱟ, ᱛᱚ ᱚᱱᱟ ᱢᱩᱥᱠᱤᱞᱟᱜ ᱨᱮᱭᱟᱜ ᱠᱟᱨᱚᱱ ᱫᱚ ᱮᱴᱟᱜ ᱦᱚᱲ ᱫᱚᱥᱮ ᱠᱟᱱᱟ᱾ ᱟᱫᱚ ᱫᱮᱞᱟ ᱵᱚᱱ ᱯᱟᱹᱦᱤᱞ ᱨᱟᱡᱟ ᱚᱱᱟ ᱨᱮᱭᱟᱜ 18ᱟᱜ ᱦᱟᱹᱴᱤᱧ ᱵᱚᱱ ᱡᱷᱤᱡᱟ᱾ ᱟᱨ 18ᱟᱜ ᱦᱟᱹᱴᱤᱧ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ, ᱚᱱᱟ ᱡᱷᱤᱡ ᱠᱟᱛᱮ ᱫᱚᱦᱚ ᱠᱟᱜ ᱯᱮ᱾ ᱮᱱᱛᱮ ᱡᱟᱹᱥᱛᱤ ᱠᱷᱚᱱ ᱥᱮ ᱵᱟᱹᱲᱛᱤ ᱫᱚ ᱟᱵᱚ ᱛᱮᱦᱮᱧ ᱱᱚᱣᱟ ᱪᱮᱯᱴᱟᱨ ᱥᱮ ᱱᱚᱣᱟ ᱦᱟᱹᱴᱤᱧ ᱠᱷᱚᱱ ᱜᱮ ᱟᱵᱚ ᱫᱚ ᱥᱚᱥᱛᱚ ᱨᱮᱭᱟᱜ ᱠᱟᱛᱷᱟ ᱠᱷᱚᱱ ᱪᱮᱫ ᱨᱮᱭᱟᱜ ᱵᱚᱱ ᱠᱩᱨᱩᱢᱩᱴᱩᱭᱟ᱾ ᱟᱫᱚ 18ᱟᱜ ᱦᱟᱹᱴᱤᱧ ᱯᱟᱹᱦᱤᱞ ᱨᱟᱡᱟ, ᱟᱨ ᱚᱱᱟ ᱨᱮᱭᱟᱜ ᱡᱩᱫᱤ 17 ᱟᱨ 18ᱟᱜ ᱠᱟᱹᱞᱤ ᱱᱚᱰᱮ ᱵᱚᱱ ᱧᱮᱞ ᱞᱮᱠᱷᱟᱱ, ᱱᱚᱰᱮ ᱫᱚ ᱵᱚᱱ ᱧᱮᱞ ᱮᱫᱟ ᱡᱮ ᱛᱤᱱᱨᱮ ᱟᱦᱟᱵ ᱨᱟᱡᱟ ᱫᱚ ᱮᱞᱤᱭᱟᱹ ᱮ ᱧᱮᱞ ᱠᱮᱫᱮᱭᱟ, ᱧᱮᱞ ᱠᱮᱫᱮ ᱛᱚᱨᱟ ᱪᱮᱫ ᱮ ᱢᱮᱱ ᱠᱮᱫᱟ? ᱟᱢ ᱠᱟᱱ ᱜᱮᱭᱟᱢ ᱮᱭᱟ ᱤᱥᱨᱟᱭᱮᱞ ᱠᱚᱨᱮᱱ ᱜᱷᱚᱴᱱᱟ ᱯᱟᱲᱟᱣ ᱚᱪᱚᱭᱤᱡ ᱫᱚ᱾ ᱟᱦᱟᱵ ᱨᱟᱡᱟ ᱫᱚ ᱮᱞᱤᱭᱟᱹ ᱱᱟᱵᱤ ᱧᱮᱞ ᱛᱚᱨᱟ ᱱᱚᱣᱟ ᱢᱮᱛᱟ ᱫᱮᱭᱟ, ᱟᱢ ᱠᱟᱱ ᱜᱮᱭᱟᱢ ᱚᱠᱚᱭ ᱠᱟᱨᱚᱱ ᱛᱮ ᱱᱚᱣᱟ ᱫᱤᱥᱚᱢ ᱨᱮ ᱢᱩᱥᱠᱤᱞᱟᱜ ᱫᱚ ᱦᱮᱡ ᱟᱠᱟᱱ᱾ ᱟᱨ ᱚᱱᱟ ᱢᱩᱥᱠᱤᱞᱟᱜ ᱫᱚ ᱪᱮᱫ ᱛᱟᱦᱮᱸ ᱠᱟᱱᱟ? ᱟᱠᱟᱞ᱾ ᱟᱨ ᱵᱚᱱ ᱵᱟᱰᱟᱭ ᱜᱮᱭᱟ, ᱟᱠᱟᱞ ᱛᱤᱨᱮ ᱫᱤᱥᱚᱢ ᱨᱮ ᱦᱤᱡᱩᱜᱼᱟ, ᱚᱱᱟ ᱫᱤᱥᱚᱢ ᱨᱮᱱ ᱦᱚᱲ ᱠᱚᱫᱚ ᱛᱤᱱᱟᱹᱜ ᱢᱩᱥᱠᱤᱞ ᱨᱮᱠᱚ ᱯᱟᱲᱟᱜᱼᱟ᱾ ᱮᱱᱛᱮᱫ ᱟᱠᱟᱞ ᱨᱮᱫᱚ ᱡᱚᱢᱟᱜ ᱨᱮᱭᱟᱜ ᱠᱚ ᱠᱩᱞᱟᱹᱱᱟᱜ ᱛᱟᱦᱮᱱᱟ, ᱮᱱᱛᱮᱫ ᱵᱟᱝ ᱫᱟᱜ ᱠᱷᱟᱱ ᱯᱷᱚᱥᱚᱞ ᱠᱚ ᱵᱟᱝ ᱦᱩᱭᱩᱜᱼᱟ, ᱜᱷᱟᱥ ᱦᱚᱸ ᱵᱟᱝ ᱦᱩᱭᱩᱜᱼᱟ, ᱟᱨ ᱱᱟᱭᱛᱮ ᱡᱟᱱ ᱡᱟᱱᱣᱟᱨ ᱩᱱᱠᱩ ᱦᱚᱸ ᱢᱩᱥᱠᱤᱞᱟᱜ ᱨᱮᱠᱚ ᱯᱟᱲᱟᱜᱼᱟ, ᱫᱟᱜ ᱠᱚᱦᱚᱸ ᱵᱟᱝ ᱛᱟᱦᱮᱱᱟ, ᱧᱩ ᱨᱮᱭᱟᱜ ᱫᱟᱜ ᱨᱮᱭᱟᱜ ᱢᱩᱥᱠᱤᱞᱟᱜ ᱦᱚᱸ ᱛᱟᱦᱮᱱᱟ᱾ ᱟᱨ ᱱᱚᱣᱟ ᱫᱚ ᱟᱹᱰᱤ ᱢᱟᱨᱟᱝ ᱢᱩᱥᱠᱤᱞᱟᱜ ᱠᱟᱱ ᱜᱮᱭᱟ᱾ ᱟᱨ ᱱᱚᱣᱟ ᱚᱠᱟᱴᱟᱜ ᱢᱩᱥᱠᱤᱞᱟᱜ ᱦᱮᱡ ᱟᱠᱟᱱ, ᱚᱱᱟ ᱢᱩᱥᱠᱤᱞᱟᱜ ᱨᱮᱭᱟᱜ ᱠᱟᱨᱚᱱ ᱫᱚ ᱟᱦᱟᱵ ᱨᱟᱡᱟ ᱮ ᱢᱮᱛᱟᱭ ᱠᱟᱱᱟ, ᱮᱞᱤᱭᱟ, ᱟᱢ ᱠᱟᱱ ᱜᱮᱭᱟᱢ᱾ ᱢᱮᱱᱠᱷᱟᱱ ᱮᱞᱤᱭᱟ ᱫᱚ ᱪᱮᱫ ᱮ ᱨᱚᱲ ᱨᱩᱣᱟᱹᱲ ᱠᱮᱫᱟ? 18ᱟᱜ ᱠᱟᱹᱞᱤ ᱨᱮᱵᱚᱱ ᱧᱮᱞᱟ, ᱟᱨ ᱩᱱᱤ ᱫᱚᱭ ᱨᱚᱲ ᱨᱩᱣᱟᱹᱲ ᱠᱮᱫᱟ, ᱤᱧ ᱫᱚ ᱤᱥᱨᱟᱭᱮᱞ ᱠᱚᱨᱮ ᱜᱷᱚᱴᱱᱟ ᱵᱟᱹᱧ ᱯᱟᱲᱟᱣ ᱦᱚᱪᱚ ᱟᱠᱟᱫᱟ, ᱢᱮᱱᱠᱷᱟᱱ ᱟᱢ ᱟᱨ ᱟᱹᱯᱩᱧ ᱜᱷᱟᱨᱚᱸᱡᱽ ᱨᱮᱱ ᱠᱚᱜᱮ ᱜᱷᱚᱴᱱᱟ ᱫᱚᱯᱮ ᱯᱟᱲᱟᱣ ᱦᱚᱪᱚ ᱟᱠᱟᱫᱟ᱾ ᱮᱱᱛᱮᱫ ᱟᱯᱮ ᱫᱚ ᱯᱨᱚᱵᱷᱩᱣᱟᱜ ᱦᱩᱠᱩᱢ ᱠᱚᱯᱮ ᱱᱤᱦᱟᱹᱛ ᱜᱤᱰᱤ ᱟᱠᱟᱫᱟ ᱟᱨ ᱵᱟᱞ ᱠᱚᱯᱮ ᱚᱛᱚᱝ ᱟᱠᱟᱫ ᱠᱚᱣᱟ᱾ ᱱᱚᱰᱮ ᱮᱞᱤᱭᱟᱹ ᱫᱚ ᱟᱹᱰᱤ ᱯᱩᱥᱴᱟᱹᱣ ᱛᱮ ᱟᱦᱟᱵ ᱨᱟᱡᱟ ᱮ ᱢᱮᱛᱟ ᱫᱮᱭᱟ, ᱤᱧ ᱠᱟᱨᱚᱱ ᱛᱮ ᱱᱚᱣᱟ ᱟᱠᱟᱞ ᱫᱚ ᱵᱟᱝ ᱦᱮᱡ ᱟᱠᱟᱱᱟ, ᱤᱧ ᱠᱟᱨᱚᱱ ᱛᱮ ᱢᱩᱥᱠᱤᱞᱟᱜ ᱫᱚ ᱱᱚᱣᱟ ᱫᱚ ᱵᱟᱝ ᱦᱮᱡ ᱟᱠᱟᱱᱟ, ᱢᱮᱱᱠᱷᱟᱱ ᱟᱢ ᱟᱨ ᱟᱯᱮᱭᱟᱜ ᱜᱷᱟᱨᱚᱸᱡᱽ ᱨᱮᱱ ᱦᱚᱲ ᱠᱚ ᱠᱟᱨᱚᱱ ᱛᱮ ᱱᱚᱣᱟ ᱢᱩᱥᱠᱤᱞᱟᱜ ᱫᱚ ᱦᱮᱡ ᱯᱟᱲᱟᱣ ᱟᱠᱟᱱᱟ᱾ ᱟᱨ ᱚᱱᱟ ᱢᱩᱥᱠᱤᱞᱟᱜ ᱨᱮᱭᱟᱜ ᱠᱟᱨᱚᱱ ᱪᱮᱫ ᱠᱟᱱᱟ, ᱚᱱᱟ ᱦᱚᱸ ᱟᱹᱰᱤ ᱯᱩᱥᱴᱟᱹᱣ ᱛᱮ ᱩᱱᱤ ᱫᱚ ᱮ ᱞᱟᱹᱭ ᱟᱫᱮᱭᱟ, ᱮ ᱢᱮᱛᱟ ᱫᱮᱭᱟᱭ, ᱨᱟᱡᱟ, ᱮᱱᱛᱮᱫ ᱟᱢ ᱟᱨ ᱟᱯᱮᱭᱟᱜ ᱜᱷᱟᱨᱚᱸᱡᱽ ᱨᱮᱱ ᱦᱚᱲ ᱠᱚᱫᱚ ᱯᱨᱚᱵᱷᱩᱣᱟᱜ ᱦᱩᱠᱩᱢ ᱯᱮ ᱱᱤᱦᱟᱹᱛ ᱜᱤᱰᱤ ᱟᱠᱟᱫᱟ᱾ ᱟᱨ ᱫᱚᱥᱟᱨᱟᱜ ᱠᱟᱨᱚᱱ ᱫᱚ ᱪᱮᱫ ᱮ ᱢᱮᱱᱫᱟ? ᱡᱮ ᱟᱨ ᱵᱟᱞ ᱠᱚᱯᱮ ᱚᱛᱚᱝ ᱟᱠᱟᱫ ᱠᱚᱣᱟ᱾ ᱱᱚᱜᱼᱚ ᱱᱚᱣᱟ ᱵᱟᱨ ᱠᱟᱨᱚᱱ ᱛᱮ ᱨᱟᱡᱟ, ᱟᱢ ᱵᱟᱰᱟᱭ ᱢᱮ, ᱟᱢᱨᱮᱱ ᱯᱨᱚᱡᱟ ᱠᱚ ᱵᱟᱰᱟᱭ ᱢᱟ ᱡᱮ ᱱᱚᱣᱟ ᱵᱟᱨᱭᱟ ᱠᱟᱨᱚᱱ ᱛᱮ, ᱤᱥᱥᱚᱨᱟᱜ ᱦᱩᱠᱩᱢ ᱯᱮ ᱱᱤᱦᱟᱹᱛ ᱟᱠᱟᱫ ᱠᱟᱨᱚᱱ ᱛᱮ, ᱟᱨ ᱚᱠᱚᱭ ᱫᱮᱵᱟ ᱥᱮᱵᱟ ᱟᱯᱮᱨᱮᱱ ᱤᱥᱥᱚᱨᱮ ᱵᱟᱨᱚᱱ ᱟᱠᱟᱫ ᱯᱮ, ᱩᱱᱠᱩ ᱵᱟᱞ ᱯᱮ ᱫᱮᱵᱟ ᱥᱮᱵᱟ ᱟᱠᱟᱫ ᱠᱚ ᱤᱭᱟᱹᱛᱮ ᱱᱚᱣᱟ ᱢᱩᱥᱠᱤᱞᱟᱜ ᱱᱚᱣᱟ ᱟᱠᱟᱞ ᱫᱚ ᱟᱯᱮ ᱛᱟᱞᱟᱨᱮ ᱦᱮᱡ ᱟᱠᱟᱱᱟ᱾ ᱱᱚᱰᱮ ᱵᱚᱱ ᱧᱮᱞ ᱮᱫᱟ, ᱵᱟᱨ ᱨᱚᱠᱚᱢ ᱨᱮᱭᱟᱜ ᱦᱩᱫᱤᱥ ᱵᱚᱱ ᱧᱮᱞ ᱮᱫᱟ᱾ ᱮᱞᱤᱭᱟ ᱱᱟᱵᱤ ᱫᱚᱭ ᱢᱮᱱᱫᱟ ᱟᱦᱟᱵ ᱨᱟᱡᱟ ᱠᱟᱨᱚᱱ ᱛᱮ, ᱟᱨ ᱟᱦᱟᱵ ᱫᱚ ᱪᱮᱫ ᱮ ᱢᱮᱱᱫᱟ? ᱮᱞᱤᱭᱟ ᱠᱟᱨᱚᱱ ᱛᱮ ᱦᱮᱡ ᱟᱠᱟᱱᱟ᱾ ᱱᱚᱰᱮ ᱫᱚ ᱵᱟᱨ ᱨᱚᱠᱚᱢ ᱨᱮᱭᱟᱜ ᱦᱩᱫᱤᱥ ᱵᱚᱱ ᱧᱮᱞᱮᱫ ᱠᱟᱱᱟ᱾ ᱟᱫᱚ ᱚᱱᱟ ᱤᱭᱟᱹᱛᱮ ᱱᱚᱣᱟ ᱵᱟᱨ ᱨᱚᱠᱚᱢ ᱨᱮᱭᱟᱜ ᱦᱩᱫᱤᱥ ᱨᱮ ᱛᱟᱦᱮᱱ, ᱱᱚᱣᱟ ᱫᱚ ᱢᱤᱫᱴᱮᱱ ᱟᱹᱰᱤ ᱢᱩᱥᱠᱤᱞᱟᱜ ᱠᱟᱱᱟ᱾ ᱮᱱᱛᱮᱫ ᱛᱤᱱ ᱫᱷᱟᱹᱵᱤᱡ ᱯᱩᱥᱴᱟᱹᱣ ᱯᱩᱥᱴᱟᱹᱣ ᱡᱟᱦᱟᱱᱟᱜ ᱵᱟᱵᱚᱱ ᱰᱤᱥᱟᱭᱤᱰᱟ ᱥᱮ ᱱᱤᱨᱱᱚᱭ ᱵᱟᱵᱚᱱ ᱦᱟᱛᱟᱣᱟ, ᱩᱱ ᱫᱷᱟᱹᱵᱤᱡ ᱟᱵᱚᱣᱟᱜ ᱡᱤᱭᱚᱱ ᱨᱮ ᱢᱩᱥᱠᱤᱞᱟᱜ ᱫᱚ ᱛᱟᱦᱮᱸ ᱤᱫᱤᱜ ᱜᱮᱭᱟ᱾ ᱟᱫᱚ ᱚᱱᱟ ᱤᱭᱟᱹᱛᱮ ᱮᱞᱤᱭᱟ ᱫᱚ ᱪᱮᱫ ᱮ ᱢᱮᱱ ᱠᱮᱫᱟ? ᱡᱩᱫᱤ ᱯᱮ ᱯᱟᱲᱦᱟᱣ ᱞᱮᱠᱷᱟᱱ, 21 ᱟᱜ ᱠᱟᱹᱞᱤ, ᱱᱚᱰᱮ ᱮᱞᱤᱭᱟ ᱫᱚ ᱪᱮᱫ ᱮ ᱢᱮᱱ ᱠᱮᱫᱟ? ᱠᱷᱟᱱ ᱮᱞᱤᱭᱟ ᱫᱚ ᱥᱟᱱᱟᱢ ᱫᱤᱥᱚᱢ ᱦᱚᱲ ᱠᱚ ᱴᱷᱮᱱ ᱦᱮᱡ ᱥᱩᱨ ᱠᱟᱛᱮ ᱮ ᱢᱮᱛᱟᱫ ᱠᱚᱣᱟ, ᱛᱤᱥ ᱦᱟᱹᱵᱤᱡ ᱟᱯᱮ ᱫᱚ ᱵᱟᱨᱭᱟ ᱞᱟᱹᱣᱠᱟᱹ ᱨᱮᱯᱮ ᱞᱮᱵᱮᱫᱚᱜᱼᱟ? ᱛᱤᱥ ᱦᱟᱹᱵᱤᱡ? ᱯᱨᱚᱵᱷᱩ ᱜᱮ ᱤᱥᱚᱨ ᱠᱟᱱ ᱠᱷᱟᱱ ᱩᱱᱤ ᱵᱟᱲᱮ ᱯᱟᱸᱡᱟᱭᱮ ᱯᱮ, ᱢᱮᱱᱠᱷᱟᱱ ᱵᱟᱞ ᱜᱮ ᱠᱷᱟᱱ ᱩᱱᱤ ᱵᱟᱲᱮ ᱚᱛᱚᱝ ᱮ ᱯᱮ᱾ ᱮᱱᱛᱮᱫ ᱮᱞᱤᱭᱟ ᱫᱚ ᱮ ᱧᱮᱞ ᱠᱮᱫᱟ ᱡᱮ ᱱᱩᱭ ᱨᱟᱡᱟ ᱟᱦᱟᱵ ᱟᱨ ᱩᱱᱤᱭᱟᱜ ᱜᱷᱟᱨᱚᱸᱡᱽ ᱨᱮᱱ ᱟᱨ ᱤᱥᱨᱟᱭᱮᱞ ᱯᱨᱚᱡᱟ ᱠᱚ, ᱱᱩᱠᱩ ᱫᱚ ᱵᱟᱨᱭᱟ ᱦᱩᱫᱤᱥ ᱨᱮ ᱢᱮᱱᱟᱜ ᱠᱚᱣᱟ᱾ ᱢᱤᱫᱴᱮᱡ ᱦᱩᱫᱤᱥ ᱫᱚ ᱪᱮᱫ ᱠᱟᱱᱟ? ᱢᱤᱫᱴᱮᱡ ᱦᱩᱫᱤᱥ ᱫᱚ ᱱᱚᱣᱟ ᱠᱟᱱ ᱜᱮᱭᱟ ᱡᱮ ᱩᱱᱤ ᱤᱥᱥᱚᱨ ᱵᱟᱵᱟ, ᱚᱠᱚᱭᱴᱟᱜ ᱤᱥᱥᱚᱨ ᱵᱟᱵᱟ ᱫᱚ ᱟᱞᱮᱨᱮᱱ ᱦᱟᱯᱲᱟᱢ ᱠᱚ ᱠᱚ ᱵᱟᱰᱟᱭ ᱠᱮᱫᱮ, ᱚᱠᱚᱭ ᱤᱥᱥᱚᱨ ᱵᱟᱵᱟ ᱫᱚ ᱟᱞᱮᱨᱮᱱ ᱦᱟᱯᱲᱟᱢ ᱠᱚ ᱫᱮᱣᱟ ᱟᱨ ᱠᱚ ᱥᱮᱵᱟᱣᱟᱭ ᱠᱟᱱ ᱛᱟᱦᱮᱸ ᱠᱟᱱ, ᱚᱠᱚᱭ ᱦᱟᱯᱲᱟᱢ ᱦᱚᱛᱮᱛᱮ ᱟᱞᱮ ᱫᱚ ᱟᱹᱱ ᱞᱮ ᱧᱟᱢ ᱠᱮᱫ, ᱚᱠᱚᱭ ᱦᱟᱯᱲᱟᱢ ᱦᱚᱛᱮᱛᱮ ᱟᱞᱮ ᱫᱚ ᱢᱤᱫᱴᱮᱱ ᱱᱟᱣᱟ ᱵᱚᱱᱫᱳᱵᱚᱥ ᱨᱮᱞᱮ ᱥᱮᱞᱮᱫ ᱮᱱ, ᱚᱱᱟ ᱠᱚ ᱠᱟᱛᱷᱟ ᱱᱩᱭ ᱟᱦᱟᱵ ᱨᱟᱡᱟ ᱫᱚ ᱮ ᱟᱸᱡᱚᱢ ᱟᱠᱟᱫ ᱛᱟᱦᱮᱸ ᱠᱟᱱᱟ᱾ ᱮᱱᱛᱮ ᱟᱦᱟᱵ ᱨᱟᱡᱟ ᱫᱚ ᱤᱥᱨᱟᱭᱮᱞ ᱨᱮᱱ ᱨᱟᱡᱟ ᱮ ᱛᱟᱦᱮᱸ ᱠᱟᱱᱟ᱾ ᱟᱨ ᱤᱥᱨᱟᱭᱮᱞ ᱫᱚ ᱚᱠᱚᱭ ᱠᱚ ᱛᱟᱦᱮᱸ ᱠᱟᱱᱟ? ᱱᱩᱠᱩ ᱫᱚ ᱤᱥᱥᱚᱨ ᱵᱟᱪᱷᱟᱣ ᱡᱟᱹᱛ ᱠᱚ ᱛᱟᱦᱮᱸ ᱠᱟᱱᱟ᱾ ᱤᱥᱥᱚᱨ ᱵᱟᱪᱷᱟᱣ ᱡᱟᱹᱛ, ᱚᱠᱚᱭ ᱫᱚ ᱟᱹᱰᱤ ᱟᱭᱢᱟ ᱤᱥᱥᱚᱨᱟᱜ ᱦᱟᱦᱟᱲᱟ ᱠᱟᱹᱢᱤ ᱠᱚ ᱧᱮᱞ ᱟᱠᱟᱫ ᱛᱟᱦᱮᱸ ᱠᱟᱱ, ᱡᱮ ᱪᱮᱫ ᱞᱮᱠᱟ ᱩᱱᱤ ᱤᱥᱥᱚᱨ ᱵᱟᱵᱟ ᱫᱚ ᱢᱤᱥᱚᱨ ᱫᱤᱥᱚᱢ ᱨᱮᱭᱟᱜ ᱜᱩᱞᱟᱢᱤ ᱠᱷᱚᱱ ᱩᱱᱤ ᱫᱚ ᱮ ᱩᱰᱩᱠ ᱟᱹᱜᱩ ᱠᱮᱫ ᱠᱚᱣᱟ, ᱪᱮᱫ ᱞᱮᱠᱟ ᱩᱱᱤ ᱫᱚ ᱟᱨᱟᱜ ᱫᱚᱨᱭᱟᱢᱮ ᱯᱟᱨᱚᱢ ᱦᱚᱪᱚ ᱠᱮᱫ ᱠᱚᱣᱟ, ᱪᱮᱫ ᱞᱮᱠᱟ ᱩᱱᱤ ᱫᱚ ᱢᱤᱥᱚᱨ ᱨᱮᱱ ᱚᱠᱚᱭ ᱥᱮᱱᱟ ᱠᱚ ᱛᱟᱦᱮᱸ ᱠᱟᱱ, ᱢᱤᱥᱚᱨ ᱨᱮᱱ ᱚᱠᱚᱭ, ᱪᱮᱫ ᱠᱚ ᱢᱮᱛᱟᱜ ᱠᱟᱱᱟ, ᱩᱱᱠᱩ ᱦᱩᱫᱟᱹᱣᱮᱫ ᱠᱚ ᱛᱟᱦᱮᱸ ᱠᱟᱱ, ᱩᱱᱠᱩ ᱪᱮᱫ ᱞᱮᱠᱟ ᱟᱨᱟᱜ ᱫᱚᱨᱭᱟ ᱨᱮ ᱤᱥᱥᱚᱨ ᱵᱟᱵᱟ ᱫᱚ ᱩᱱᱠᱩ ᱫᱚ ᱮ ᱢᱟᱨᱟᱣ ᱠᱮᱫ ᱠᱚᱣᱟ, ᱟᱨ ᱪᱮᱫ ᱞᱮᱠᱟ ᱩᱱᱠᱩ ᱫᱚ ᱤᱥᱥᱚᱨ ᱵᱟᱵᱟ 40 ᱵᱚᱪᱷᱚᱨ ᱫᱷᱟᱹᱵᱤᱡ ᱥᱮᱨᱢᱟ ᱠᱷᱚᱱ ᱩᱱᱤ ᱫᱚ ᱡᱚᱢᱟᱜ ᱮ ᱮᱢᱟᱜ ᱠᱚᱣᱟ, ᱪᱟᱹᱴᱟᱹᱱᱤ ᱠᱷᱚᱱᱮ ᱧᱩ ᱦᱚᱪᱚ ᱠᱮᱫ ᱠᱚᱣᱟ᱾ ᱪᱮᱫ ᱞᱮᱠᱟ ᱩᱱᱤ ᱫᱚ ᱟᱹᱰᱤ ᱦᱟᱦᱟᱲᱟ ᱫᱷᱟᱨᱟᱛᱮ ᱩᱱᱤ ᱫᱚ ᱠᱟᱱᱟᱱ ᱫᱤᱥᱚᱢ ᱨᱮ ᱮ ᱵᱮᱨᱮᱞ ᱠᱮᱫ ᱠᱚᱣᱟ᱾ ᱱᱚᱣᱟ ᱠᱚ ᱡᱚᱛᱚ ᱟᱦᱟᱵ ᱨᱟᱡᱟ ᱟᱨ ᱤᱥᱨᱟᱭᱮᱞ ᱯᱨᱚᱡᱟ ᱠᱚᱫᱚ ᱠᱚ ᱵᱟᱰᱟᱭ ᱠᱟᱱ ᱛᱟᱦᱮᱸ ᱠᱟᱱᱟ᱾ ᱤᱥᱥᱚᱨᱟᱜ ᱟᱹᱰᱤ ᱢᱚᱸᱡᱽ ᱛᱮ ᱩᱱᱠᱩ ᱫᱚ ᱟᱹᱱ ᱠᱚ ᱵᱟᱰᱟᱭ ᱠᱟᱱ ᱛᱟᱦᱮᱸ ᱠᱟᱱᱟ᱾ 10 ᱦᱩᱠᱩᱢ ᱩᱱᱠᱩ ᱫᱚᱠᱚ ᱵᱟᱰᱟᱭ ᱠᱟᱱ ᱛᱟᱦᱮᱸ ᱠᱟᱱᱟ᱾ ᱚᱠᱟᱴᱟᱜ ᱟᱵᱚ ᱫᱚ ᱮᱠᱥᱳᱰᱟᱥ ᱚᱱᱟ 20 ᱥᱮ 20 ᱦᱟᱹᱴᱤᱧ ᱨᱮᱵᱚᱱ ᱧᱮᱞᱮᱫ ᱠᱟᱱ᱾ ᱟᱨ ᱚᱱᱟ ᱟᱹᱱ ᱫᱚ ᱪᱮᱫ ᱛᱟᱦᱮᱸ ᱠᱟᱱᱟ? ᱤᱥᱥᱚᱨᱟᱜ ᱦᱩᱠᱩᱢ ᱫᱚ ᱪᱮᱫ ᱛᱟᱦᱮᱸ ᱠᱟᱱᱟ? ᱤᱧ ᱪᱷᱟᱰᱟ ᱠᱟᱛᱮ ᱮᱴᱟᱜ ᱤᱥᱥᱚᱨ ᱫᱚ ᱟᱞᱚ ᱠᱚ ᱛᱟᱦᱮᱱ ᱛᱟᱯᱮ ᱢᱟ᱾ ᱜᱚᱲᱦᱚᱱ ᱢᱩᱴᱷᱟᱹᱱ ᱥᱮ ᱡᱟᱦᱟᱱ ᱰᱷᱚᱯ ᱟᱞᱚ ᱯᱮ ᱵᱮᱱᱟᱣ ᱡᱚᱝᱟᱜᱼᱟ, ᱟᱨ ᱵᱟᱝ ᱫᱚ ᱚᱱᱟ ᱥᱟᱢᱟᱝ ᱨᱮᱯᱮ ᱚᱢᱵᱟᱜ ᱤᱠᱲᱩᱢ ᱠᱟᱛᱮ ᱯᱮ ᱰᱚᱵᱚᱜᱼᱟ᱾ ᱢᱮᱱᱠᱷᱟᱱ ᱱᱩᱠᱩ ᱤᱥᱨᱟᱭᱮᱞ ᱯᱨᱚᱡᱟ ᱟᱨ ᱟᱦᱟᱵ ᱫᱚ ᱪᱮᱫ ᱵᱚᱱ ᱧᱮᱞᱮᱫ ᱠᱚᱣᱟ? ᱱᱩᱠᱩ ᱫᱚ ᱤᱥᱥᱚᱨᱟᱜ ᱦᱩᱠᱩᱢ ᱠᱚ ᱦᱮᱱᱚᱥᱛᱟ ᱠᱮᱫᱟ, ᱤᱥᱥᱚᱨᱟᱜ ᱦᱩᱠᱩᱢ ᱩᱱᱠᱩ ᱫᱚᱠᱚ ᱠᱷᱟᱸᱜᱚ ᱠᱮᱫᱟ, ᱤᱥᱥᱚᱨᱟᱜ ᱦᱩᱠᱩᱢ ᱠᱚ ᱱᱮᱦᱚᱛ ᱱᱤᱦᱟᱹᱛ ᱠᱮᱫᱟ, ᱟᱨ ᱱᱩᱠᱩ ᱫᱚ ᱰᱷᱤᱴ ᱵᱮᱱᱟᱣ ᱠᱟᱛᱮ, ᱡᱟᱱ ᱵᱩᱡᱽ ᱠᱟᱛᱮ, ᱱᱩᱠᱩ ᱫᱚ ᱚᱠᱟᱴᱟᱜ ᱤᱥᱥᱚᱨᱮ ᱵᱟᱨᱚᱱ ᱟᱠᱟᱫ ᱠᱚ ᱛᱟᱦᱮᱸ ᱠᱟᱱ, ᱚᱱᱠᱟᱱ ᱤᱥᱥᱚᱨ ᱵᱟᱵᱟ ᱫᱮᱣᱟ ᱥᱮᱣᱟ ᱨᱮ ᱱᱩᱠᱩ ᱫᱚᱠᱚ ᱯᱟᱲᱟᱣ ᱮᱱᱟ᱾ ᱵᱟᱞ ᱱᱩᱠᱩ ᱫᱚᱠᱚ ᱚᱛᱚᱝ ᱟᱫᱮᱭᱟ᱾ ᱪᱮᱫ ᱤᱭᱟᱹᱛᱮ ᱵᱟᱞ ᱠᱚ ᱚᱛᱚᱝ ᱠᱮᱫᱮᱭᱟ? ᱚᱱᱟ ᱨᱮᱭᱟᱜ ᱠᱟᱨᱚᱱ ᱵᱚᱱ ᱧᱮᱞ ᱞᱮᱠᱷᱟᱱ, ᱚᱱᱟ ᱨᱮᱭᱟᱜ ᱠᱟᱨᱚᱱ ᱫᱚ ᱠᱟᱱᱟ, ᱯᱟᱹᱦᱤᱞ ᱨᱟᱡᱟ ᱯᱩᱛᱷᱤ, ᱚᱱᱟ ᱨᱮᱭᱟᱜ ᱡᱩᱫᱤ 16ᱟᱜ ᱦᱟᱹᱴᱤᱧ ᱵᱚᱱ ᱧᱮᱞ ᱞᱮᱠᱷᱟᱱ, 31ᱟᱜ ᱠᱷᱚᱱ 33ᱟᱜ ᱫᱷᱟᱹᱵᱤᱡ, ᱚᱸᱰᱮ ᱚᱱᱟ ᱨᱮᱭᱟᱜ ᱠᱟᱨᱚᱱ ᱵᱚᱱ ᱧᱮᱞ ᱮᱫᱟ᱾ ᱪᱤᱠᱟᱛᱮ ᱤᱥᱨᱟᱭᱮᱞ ᱠᱚᱫᱚ ᱮᱴᱟᱜ ᱤᱥᱥᱚᱨ ᱩᱱᱠᱩ ᱫᱚᱠᱚ ᱥᱮᱸᱫᱽᱨᱟᱣᱟᱱᱟ, ᱵᱟᱞ ᱠᱚ ᱥᱮᱸᱫᱽᱨᱟᱣᱟᱱᱟ᱾ ᱪᱮᱫᱟᱜ? ᱮᱱᱛᱮ ᱱᱩᱭ ᱚᱠᱚᱭᱴᱟᱜ ᱨᱟᱡᱟ ᱮ ᱛᱟᱦᱮᱸ ᱠᱟᱱ ᱟᱦᱟᱵ ᱨᱟᱡᱟ, ᱩᱱᱤ ᱫᱚ ᱥᱤᱫᱳᱱᱤ ᱠᱚᱨᱮᱱ ᱨᱟᱡᱽ ᱮᱛᱵᱟᱞ ᱦᱚᱯᱚᱱ ᱮᱨᱟ ᱤᱡᱮᱵᱮᱞ ᱵᱟᱹᱦᱩ ᱢᱮᱱ ᱠᱟᱛᱮ ᱮ ᱟᱹᱜᱩ ᱠᱮᱫᱮᱭᱟ᱾ ᱟᱨ ᱩᱱᱤ ᱤᱡᱮᱵᱮᱞ ᱫᱚ ᱚᱠᱟ ᱞᱮᱠᱟᱱ ᱵᱟᱹᱦᱩ ᱮ ᱛᱟᱦᱮᱸ ᱠᱟᱱ ᱛᱟᱭᱟ? ᱚᱠᱚᱭ ᱫᱚ ᱵᱟᱞ ᱮ ᱯᱩᱡᱟᱹ ᱟᱠᱚ ᱠᱟᱱ ᱛᱟᱦᱮᱸ ᱠᱟᱱ᱾ ᱟᱨ ᱤᱱᱟᱹ ᱵᱟᱫ ᱠᱟᱛᱮ ᱪᱮᱫ ᱪᱤᱠᱟᱹᱭᱮᱱᱟ? ᱱᱩᱭ ᱨᱟᱡᱟ ᱫᱚ ᱟᱹᱰᱤ ᱵᱟᱹᱲᱤᱡ ᱮ ᱠᱟᱹᱢᱤ ᱠᱮᱫᱟ᱾ ᱱᱩᱭ ᱟᱦᱟᱵ ᱨᱟᱡᱟ ᱫᱚ, ᱩᱱᱤ ᱫᱚ ᱵᱟᱞ ᱧᱩᱛᱩᱢ ᱛᱮ ᱢᱤᱫᱴᱮᱱ ᱯᱤᱸᱰ ᱮ ᱛᱤᱸᱜᱩ ᱠᱮᱫᱟ᱾ ᱵᱟᱞ ᱧᱩᱛᱩᱢ ᱛᱮ ᱯᱤᱸᱰ ᱮ ᱛᱤᱸᱜᱩ ᱠᱮᱫᱟ᱾ ᱟᱨ ᱚᱱᱠᱟ ᱞᱮᱠᱟᱛᱮ ᱱᱩᱭ ᱨᱟᱡᱟ ᱟᱨ ᱨᱟᱡᱟ ᱜᱷᱟᱨᱚᱸᱡᱽ ᱨᱮᱱ ᱦᱚᱲ ᱫᱚ ᱯᱩᱨᱟᱹ ᱤᱥᱨᱟᱭᱮᱞ ᱯᱨᱚᱡᱟ ᱠᱚ ᱵᱟᱞ ᱫᱮᱵᱟ ᱥᱮᱵᱟ ᱨᱮ ᱱᱩᱠᱩ ᱫᱚᱠᱚ ᱟᱹᱭᱩᱨ ᱠᱮᱫ ᱠᱚᱣᱟ᱾ ᱱᱚᱣᱟ ᱫᱚ ᱪᱮᱫᱟᱜ ᱦᱩᱭᱱᱟ? ᱤᱡᱮᱵᱮᱞ ᱥᱚᱸᱜᱮ ᱮ ᱵᱟᱯᱞᱟᱭᱮᱱ ᱠᱟᱨᱚᱱ ᱛᱮ᱾ ᱮᱱᱛᱮ ᱵᱟᱭᱵᱮᱞ ᱨᱮ ᱱᱚᱣᱟ ᱦᱚᱸ ᱟᱹᱰᱤ ᱯᱩᱥᱴᱟᱹᱣ ᱚᱞ ᱟᱠᱟᱱᱟ ᱡᱮ ᱟᱯᱮ ᱫᱚ ᱮᱴᱟᱜ ᱡᱟᱹᱛ ᱠᱚ ᱥᱚᱸᱜᱮ ᱜᱷᱟᱨ ᱜᱷᱟᱹᱨᱤ ᱟᱞᱚᱯᱮ ᱡᱚᱲᱟᱣᱟ᱾ ᱚᱱᱟ ᱨᱮᱭᱟᱜ ᱢᱚᱛᱞᱚᱵ ᱫᱚ ᱚᱠᱚᱭ ᱤᱥᱥᱚᱨ ᱵᱟᱠᱚ ᱵᱟᱰᱟᱭ ᱠᱟᱫᱮ, ᱮᱴᱟᱜ ᱡᱟᱹᱛ ᱨᱮᱱ ᱦᱚᱲ, ᱚᱠᱚᱭ ᱤᱥᱥᱚᱨ ᱵᱟᱠᱚ ᱵᱚᱛᱚᱨᱟᱭ ᱠᱟᱱ, ᱩᱱᱠᱩ ᱦᱚᱲ ᱥᱟᱶᱛᱮ ᱟᱞᱚᱯᱮ ᱵᱟᱯᱞᱟ ᱢᱤᱫᱚᱜᱼᱟ᱾ ᱮᱱᱛᱮᱫ ᱟᱯᱮ ᱫᱚ ᱤᱥᱥᱚᱨ ᱵᱟᱪᱷᱟᱣ ᱡᱟᱹᱛ ᱠᱟᱱᱟ ᱯᱮ, ᱮᱱᱛᱮᱫ ᱟᱯᱮ ᱫᱚ ᱤᱥᱥᱚᱨ ᱦᱚᱛᱮᱛᱮ ᱢᱤᱫᱴᱮᱱ ᱥᱚᱱᱚᱛ ᱯᱨᱚᱡᱟ ᱞᱮᱠᱟ ᱟᱯᱮ ᱫᱚ ᱤᱥᱥᱚᱨ ᱵᱟᱵᱟ ᱮ ᱵᱟᱪᱷᱟᱣ ᱟᱠᱟᱫ ᱯᱮᱭᱟ᱾ ᱟᱨ ᱮᱴᱟᱜ ᱦᱚᱲ ᱥᱮ ᱮᱴᱟᱜ ᱡᱟᱹᱛ ᱨᱮᱱ ᱚᱠᱚᱭ ᱡᱤᱣᱤᱫ ᱤᱥᱥᱚᱨ ᱵᱟᱵᱟ ᱵᱟᱠᱚ ᱫᱮᱣᱟ ᱨᱮᱠᱚ ᱥᱮᱵᱟᱣᱟᱭ ᱠᱟᱱ, ᱩᱱᱠᱩ ᱥᱟᱶᱛᱮ ᱵᱟᱯᱞᱟᱜ ᱠᱟᱨᱚᱱ ᱛᱮ ᱟᱯᱮ ᱫᱚ ᱟᱞᱚᱯᱮ ᱵᱷᱚᱸᱰᱚᱜᱼᱟ, ᱟᱯᱮ ᱫᱚ ᱟᱞᱚᱯᱮ ᱵᱮᱥᱚᱱᱚᱛᱚᱜᱼᱟ᱾ ᱮᱱᱛᱮᱫ ᱟᱯᱮ ᱫᱚᱯᱮ ᱥᱚᱱᱚᱛ ᱡᱟᱹᱛ ᱠᱚ ᱠᱟᱱᱟ, ᱮᱱᱛᱮᱫ ᱟᱯᱮ ᱫᱚ ᱤᱥᱥᱚᱨ ᱵᱟᱪᱷᱟᱣ ᱡᱟᱹᱛ ᱠᱚ ᱠᱟᱱᱟ ᱯᱮ᱾ ᱟᱨ ᱤᱥᱥᱚᱨ ᱵᱟᱵᱟ ᱫᱚ ᱛᱤᱥ ᱨᱮᱜᱮ ᱵᱟᱝ ᱥᱟᱱᱟᱭᱮᱫᱮ ᱠᱟᱱᱟ ᱡᱮ ᱟᱯᱮ ᱫᱚ ᱚᱱᱟ ᱠᱚ ᱟᱹᱱ ᱟᱹᱨᱤ ᱵᱮᱵᱟᱛᱟᱣ ᱛᱮ ᱤᱥᱥᱚᱨᱟᱜ ᱥᱟᱹᱡᱟᱹᱭ ᱨᱮᱯᱮ ᱵᱚᱞᱚᱜ᱾ ᱟᱨ ᱱᱩᱭ ᱟᱦᱟᱵ ᱨᱟᱡᱟ ᱫᱚᱵᱚᱱ ᱧᱮᱞᱮ ᱠᱟᱱᱟ, ᱩᱱᱤ ᱫᱚ ᱡᱟᱱ ᱵᱩᱡᱽ ᱠᱟᱛᱮ ᱩᱱᱤ ᱫᱚ ᱟᱡ ᱨᱮᱱ ᱨᱟᱹᱱᱤ ᱤᱡᱮᱵᱮᱞᱟᱜ ᱠᱟᱛᱷᱟᱭ ᱟᱸᱡᱚᱢ ᱠᱮᱫᱟ ᱟᱨ ᱯᱩᱨᱟᱹ ᱫᱤᱥᱚᱢ ᱨᱮᱱ ᱦᱚᱲ ᱵᱟᱞ ᱫᱮᱵᱟ ᱥᱮᱵᱟ ᱨᱮ ᱩᱱᱤ ᱫᱚᱭ ᱟᱹᱭᱩᱨ ᱠᱮᱫ ᱠᱚᱣᱟ᱾ ᱟᱨ ᱱᱩᱠᱩ ᱫᱚ ᱵᱟᱨ ᱢᱚᱱᱟᱱ ᱠᱚ ᱛᱟᱦᱮᱸ ᱠᱟᱱᱟ᱾ ᱢᱤᱫᱴᱮᱱ ᱢᱚᱱ ᱫᱚ ᱵᱟᱞ ᱥᱮᱫ ᱛᱟᱦᱮᱸ ᱠᱟᱱ ᱛᱟᱠᱚᱣᱟ, ᱟᱨ ᱦᱩᱭ ᱫᱟᱲᱮᱭᱟᱜᱼᱟ ᱯᱟᱥᱮᱡ ᱵᱷᱤᱛᱨᱤ ᱨᱮ ᱚᱠᱟ ᱥᱮᱫ ᱨᱮᱪᱚ ᱩᱱᱠᱩ ᱫᱚ ᱡᱤᱣᱤᱫ ᱤᱥᱥᱚᱨ ᱵᱟ ᱚᱠᱚᱭ ᱮᱞᱤᱭᱟᱹ ᱮ ᱥᱮᱵᱟᱣᱟᱭ ᱠᱟᱱ ᱛᱟᱦᱮᱸ ᱠᱟᱱ, ᱩᱱᱤ ᱭᱟᱜ ᱵᱚᱛᱚᱨ ᱦᱚᱸ ᱛᱟᱦᱮᱸ ᱠᱟᱱ ᱛᱟᱠᱚᱣᱟ᱾ ᱟᱫᱚ ᱚᱱᱟ ᱤᱭᱟᱹᱛᱮ ᱱᱩᱭ ᱮᱞᱤᱭᱟ ᱫᱚ ᱴᱷᱤᱠ ᱯᱩᱥᱴᱟᱹᱣ ᱛᱮ ᱩᱱᱠᱩᱭ ᱢᱮᱛᱟᱜ ᱠᱚᱣᱟ ᱡᱮ ᱛᱤᱱ ᱫᱷᱟᱹᱵᱤᱡ ᱱᱚᱝᱠᱟᱱᱟᱜ ᱵᱟᱨᱭᱟ ᱦᱩᱫᱤᱥ ᱨᱮ ᱟᱯᱮ ᱫᱚᱯᱮ ᱛᱟᱦᱮᱱᱟ᱾ ᱱᱚᱣᱟ ᱵᱟᱨᱭᱟ ᱦᱩᱫᱤᱥ ᱫᱚ ᱪᱮᱫ ᱠᱟᱱᱟ? ᱵᱟᱨᱭᱟ ᱦᱩᱫᱤᱥ ᱫᱚ ᱠᱟᱱᱟ ᱡᱮ ᱟᱢ ᱫᱚ ᱵᱟᱨᱭᱟ ᱞᱟᱹᱣᱠᱟᱹ ᱨᱮ ᱡᱟᱸᱜᱟ ᱮᱢ ᱫᱚᱦᱚ ᱟᱠᱟᱫ ᱞᱮᱠᱟ᱾ ᱟᱨ ᱚᱱᱟ ᱤᱭᱟᱹᱛᱮ ᱩᱱᱤ ᱫᱚ ᱪᱮᱫ ᱮ ᱢᱮᱛᱟ ᱠᱚ ᱠᱟᱱᱟ, ᱤᱥᱨᱟᱭᱮᱞ ᱯᱨᱚᱡᱟ ᱟᱨ ᱨᱟᱡᱟ, ᱛᱤᱥ ᱦᱟᱹᱵᱤᱡ ᱟᱯᱮ ᱫᱚ ᱵᱟᱨᱭᱟ ᱞᱟᱹᱣᱠᱟᱹ ᱨᱮᱯᱮ ᱞᱮᱵᱮᱫᱚᱜᱼᱟ? ᱯᱨᱚᱵᱷᱩ ᱜᱮ ᱤᱥᱚᱨ ᱠᱟᱱ ᱠᱷᱟᱱ ᱩᱱᱤ ᱵᱟᱲᱮ ᱯᱟᱸᱡᱟᱭᱮ ᱯᱮ, ᱢᱮᱱᱠᱷᱟᱱ ᱵᱟᱞ ᱜᱮ ᱠᱷᱟᱱ ᱩᱱᱤ ᱵᱟᱲᱮ ᱚᱛᱚᱝᱮ ᱯᱮ᱾ ᱴᱷᱤᱠ ᱜᱮᱭᱟ, ᱟᱯᱮ ᱯᱮ ᱢᱮᱱᱫᱟ ᱵᱟᱞ ᱜᱮ ᱥᱟᱹᱨᱤ ᱤᱥᱚᱨ ᱠᱟᱱᱟ, ᱛᱚᱵᱮ ᱩᱱᱤ ᱫᱮᱵᱟ ᱥᱮᱵᱟᱭᱮ ᱯᱮ᱾ ᱟᱯᱮ ᱫᱚ ᱛᱷᱚᱲᱟ ᱜᱟᱱ ᱤᱥᱚᱨ ᱦᱚᱸᱯᱮ ᱫᱤᱥᱟᱹᱭᱮᱭᱟ, ᱵᱟᱞ ᱥᱮᱫ ᱦᱚᱸᱯᱮ ᱟᱯᱮ ᱫᱚᱯᱮ ᱛᱷᱚᱲᱟ ᱜᱟᱱ ᱯᱮ ᱚᱨᱚᱜᱼᱟ᱾ ᱱᱚᱝᱠᱟᱱᱟᱜ ᱵᱟᱨᱭᱟ ᱦᱩᱫᱤᱥ ᱵᱩᱸᱫᱤᱥ ᱫᱚ ᱢᱤᱫᱴᱮᱱ ᱢᱟᱱᱣᱟ ᱞᱟᱹᱜᱤᱫ ᱢᱤᱫᱴᱮᱱ ᱟᱹᱰᱤ ᱛᱮ ᱟᱹᱰᱤ ᱢᱟᱨᱟᱝ ᱢᱤᱫᱴᱮᱱ ᱡᱷᱟᱹᱞᱤ ᱠᱟᱱᱟ᱾ ᱟᱨ ᱮᱞᱤᱭᱟ ᱫᱚ ᱟᱹᱰᱤ ᱯᱩᱥᱴᱟᱹᱣ ᱛᱮ ᱢᱮᱱ ᱠᱮᱫᱟ ᱡᱮ ᱛᱤᱦᱤᱧ ᱪᱤᱠᱟᱛᱮ ᱟᱵᱚ ᱫᱚ ᱱᱚᱣᱟ ᱵᱚᱱ ᱵᱟᱰᱟᱭᱟ ᱡᱮ ᱚᱠᱚᱭ ᱠᱟᱱᱟᱭ ᱥᱟᱹᱨᱤ ᱤᱥᱚᱨ ᱵᱟᱵᱟ, ᱚᱠᱚᱭ ᱠᱟᱱᱟᱭ? ᱪᱤᱠᱟᱛᱮ ᱱᱚᱣᱟ ᱫᱚᱵᱚᱱ ᱯᱷᱟᱸᱰᱟᱣᱟ? ᱟᱫᱚ ᱡᱩᱫᱤ 24ᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱪᱮᱫ ᱮ ᱢᱮᱛᱟᱜ ᱠᱚᱣᱟ ᱤᱥᱨᱟᱭᱮᱞ ᱠᱚ ᱟᱨ ᱟᱦᱟᱵ ᱨᱟᱡᱟ? ᱟᱨ ᱩᱱᱤ ᱵᱟᱞ ᱨᱮᱱ ᱛᱤᱱᱟᱹᱜ ᱱᱟᱭᱠᱮ ᱠᱚ ᱛᱟᱦᱮᱸ ᱠᱟᱱᱟ, ᱮ ᱢᱮᱛᱟᱜ ᱠᱚᱣᱟ, 24ᱟᱜ ᱤᱧ ᱯᱟᱲᱦᱟᱣ ᱮᱫᱟ, ᱟᱯᱮ ᱫᱚ ᱟᱯᱮ ᱨᱮᱱ ᱤᱥᱚᱨᱟᱜ ᱧᱩᱛᱩᱢ ᱫᱚᱦᱟᱭᱟᱜ ᱛᱟᱭ ᱯᱮ, ᱟᱨ ᱤᱧ ᱫᱚ ᱯᱨᱚᱵᱷᱩ ᱨᱮᱭᱟᱜ ᱧᱩᱛᱩᱢᱤᱧ ᱫᱚᱦᱟᱭᱟᱜ ᱛᱟᱭᱟ᱾ ᱡᱟᱦᱟᱸᱭ ᱤᱥᱚᱨ ᱜᱮ ᱥᱮᱸᱜᱮᱞ ᱛᱮ ᱨᱚᱲ ᱨᱩᱣᱟᱹᱲ, ᱩᱱᱤ ᱤᱥᱚᱨᱮ ᱦᱩᱭᱩᱜᱼᱟ᱾ ᱢᱮᱱᱮᱫᱟᱭ, ᱛᱤᱱ ᱫᱷᱟᱹᱵᱤᱡ ᱟᱵᱚ ᱫᱚ ᱱᱚᱝᱠᱟᱱᱟᱜ ᱵᱟᱨᱭᱟ ᱦᱩᱫᱤᱥ ᱨᱮ ᱟᱵᱚ ᱫᱚᱵᱚᱱ ᱛᱟᱦᱮᱱᱟ, ᱵᱟᱨᱭᱟ ᱦᱩᱫᱤᱥ ᱨᱮ ᱟᱵᱚᱣᱟᱜ ᱢᱚᱱ ᱫᱚ ᱟᱠᱟ ᱟᱠᱟᱱ ᱛᱟᱦᱮᱱᱟ᱾ ᱡᱩᱫᱤ ᱵᱟᱞ ᱠᱟᱱ ᱠᱷᱟᱱ ᱴᱷᱤᱠ ᱜᱮᱭᱟ, ᱩᱱᱤ ᱤᱥᱚᱨ ᱵᱟᱵᱟ ᱵᱚᱱ ᱫᱮᱵᱟ ᱥᱮᱵᱟᱣᱟᱭ ᱢᱟ᱾ ᱟᱨ ᱡᱩᱫᱤ ᱡᱤᱣᱤᱫ ᱤᱥᱚᱨ ᱵᱟᱵᱟ, ᱡᱮᱦᱳᱣᱟ ᱤᱥᱚᱨ ᱵᱟᱵᱟ, ᱩᱱᱤ ᱥᱟᱹᱨᱤ ᱤᱥᱚᱨ ᱠᱟᱱ ᱠᱷᱟᱱ ᱩᱱᱤ ᱵᱚᱱ ᱫᱮᱵᱟ ᱥᱮᱵᱟᱣᱟᱭ ᱢᱟ᱾ ᱢᱮᱱᱠᱷᱟᱱ ᱵᱟᱨᱭᱟ ᱦᱩᱫᱤᱥ ᱨᱮ ᱟᱵᱚ ᱫᱚ ᱡᱮᱢᱚᱱ ᱟᱠᱟ ᱟᱠᱟᱱ ᱟᱞᱚᱵᱚᱱ ᱛᱟᱦᱮᱱ ᱢᱟ᱾ ᱟᱨ ᱚᱱᱟ ᱠᱷᱚᱱ ᱵᱟᱧᱪᱟᱣ ᱨᱮᱭᱟᱜ ᱩᱯᱟᱹᱭ ᱫᱚ ᱪᱮᱫ ᱠᱟᱱᱟ? ᱮᱞᱤᱭᱟ ᱟᱹᱰᱤ ᱯᱩᱥᱴᱟᱹᱣ ᱛᱮ ᱢᱮᱛᱟᱜ ᱠᱚᱣᱟ, ᱴᱷᱤᱠ ᱜᱮᱭᱟ, ᱵᱟᱨᱭᱟ ᱫᱟᱲᱮ ᱟᱹᱜᱩ ᱠᱤᱱ ᱯᱮ, ᱟᱨ ᱱᱩᱠᱤᱱ ᱫᱟᱲᱮ ᱫᱚ ᱠᱟᱴᱟ ᱠᱩᱴᱤ ᱠᱤᱱ ᱯᱮ, ᱟᱨ ᱠᱟᱴᱟᱠᱩᱴᱤ ᱠᱟᱛᱮ ᱥᱟᱦᱟᱱ ᱪᱟᱹᱠᱤ ᱪᱮᱛᱟᱱ ᱨᱮ ᱱᱩᱠᱤᱱ ᱫᱚ ᱫᱚᱦᱚ ᱠᱤᱱ ᱯᱮ᱾ ᱟᱨ ᱤᱧ ᱦᱚᱸ ᱢᱤᱫᱴᱮᱱ ᱤᱧ ᱫᱟᱲᱮ, ᱤᱧ ᱦᱚᱸ ᱥᱟᱦᱟᱱ ᱪᱟᱹᱠᱤ ᱪᱮᱛᱟᱱ ᱤᱧ ᱫᱚᱦᱚᱭᱮᱭᱟ, ᱟᱨ ᱟᱯᱮ ᱦᱚᱸ ᱢᱤᱫᱴᱮᱱ ᱫᱟᱲᱮ ᱥᱟᱦᱟᱱ ᱪᱟᱹᱠᱤ ᱪᱮᱛᱟᱱ ᱨᱮ ᱟᱯᱮ ᱫᱚ ᱩᱱᱤ ᱠᱟᱴᱟᱠᱩᱴᱤ ᱠᱟᱛᱮ ᱫᱚᱦᱚᱭᱮ ᱯᱮ᱾ ᱟᱨ ᱤᱱᱟᱹ ᱵᱟᱫ ᱠᱟᱛᱮ ᱪᱮᱫ ᱵᱚᱱ ᱪᱤᱠᱟᱹᱭᱟ? ᱟᱵᱚ ᱫᱚ ᱟᱵᱚᱨᱮᱱ ᱤᱥᱚᱨ, ᱟᱯᱮ ᱫᱚ ᱵᱟᱞ ᱦᱚᱦᱚᱣᱟᱭ ᱯᱮ, ᱟᱨ ᱤᱧ ᱫᱚ ᱤᱧᱨᱮᱱ ᱡᱤᱣᱤᱫ ᱤᱥᱚᱨ ᱵᱟᱞᱤᱧ ᱦᱚᱦᱚᱣᱟᱭᱟ᱾ ᱟᱨ ᱡᱟᱦᱟᱸᱭ ᱜᱮ ᱯᱨᱚᱵᱷᱩ ᱨᱮᱭᱟᱜ ᱧᱩᱛᱩᱢᱮ ᱫᱚᱦᱟᱭᱟᱜ ᱛᱟᱭ, ᱡᱟᱦᱟᱸᱭ ᱤᱥᱚᱨ ᱜᱮ ᱥᱮᱸᱜᱮᱞ ᱛᱮ ᱨᱚᱲ ᱨᱩᱣᱟᱹᱲ, ᱩᱱᱤ ᱜᱮ ᱤᱥᱚᱨᱮ ᱦᱩᱭᱩᱜᱼᱟ᱾ ᱡᱟᱦᱟᱸᱭ ᱤᱥᱚᱨ ᱜᱮ ᱥᱮᱸᱜᱮᱞ ᱛᱮ ᱨᱚᱲ ᱨᱩᱣᱟᱹᱲ, ᱚᱱᱟ ᱨᱮᱭᱟᱜ ᱢᱚᱛᱞᱚᱵ ᱫᱚ ᱤᱧ ᱫᱚ ᱤᱥᱚᱨᱤᱧ ᱫᱚᱦᱟᱭᱮᱭᱟ, ᱟᱨ ᱩᱱᱤ ᱤᱥᱚᱨ ᱫᱚ ᱥᱮᱸᱜᱮᱞᱮ ᱠᱩᱞ ᱞᱮᱠᱷᱟᱱ, ᱟᱨ ᱚᱱᱟ ᱚᱠᱟᱴᱟᱜ ᱫᱟᱲᱮ ᱟᱨ ᱥᱟᱦᱟᱱ ᱠᱟᱱ, ᱡᱩᱫᱤ ᱚᱱᱟ ᱨᱮ ᱥᱮᱸᱜᱮᱞ ᱧᱩᱨᱦᱟᱹ ᱞᱮᱱᱠᱷᱟᱱ, ᱛᱚ ᱩᱱᱤ ᱠᱟᱱ ᱜᱮᱭᱟᱭ ᱥᱟᱹᱨᱤ ᱤᱥᱚᱨ ᱵᱟᱵᱟ ᱫᱚ᱾ ᱟᱫᱚ ᱮᱞᱤᱭᱟ ᱫᱚ ᱱᱚᱣᱟ ᱩᱯᱟᱹᱭ ᱦᱚᱸᱭ ᱞᱟᱹᱭ ᱠᱮᱫᱟ ᱡᱮ ᱪᱮᱫ ᱞᱮᱠᱟᱛᱮ ᱟᱵᱚ ᱛᱮᱦᱮᱧ ᱱᱚᱣᱟ ᱵᱚᱱ ᱩᱨᱩᱢᱟ, ᱪᱮᱫ ᱞᱮᱠᱟᱛᱮ ᱛᱮᱦᱮᱧ ᱱᱚᱣᱟ ᱵᱚᱱ ᱵᱟᱰᱟᱭ ᱠᱷᱟᱹᱴᱤ ᱡᱚᱝᱚᱜᱼᱟ ᱡᱮ ᱚᱠᱚᱭᱴᱟᱜ ᱠᱟᱱᱟ ᱥᱟᱹᱨᱤ ᱤᱥᱚᱨ᱾ ᱦᱚᱸᱜᱼᱚ ᱱᱟ ᱢᱤᱫᱴᱮᱱ ᱩᱯᱟᱹᱭ ᱩᱱᱤ ᱫᱚᱭ ᱞᱟᱹᱭᱟᱫ ᱠᱚᱣᱟ᱾ ᱟᱨ ᱵᱚᱱ ᱧᱮᱞ ᱞᱮᱫᱟ ᱵᱟᱞ ᱠᱚ, ᱩᱱᱠᱩ ᱫᱚ ᱥᱟᱦᱟᱱ ᱪᱟᱹᱠᱤ ᱪᱮᱛᱟᱱ ᱨᱮ ᱚᱱᱟ ᱫᱟᱲᱮ ᱠᱟᱴᱟᱠᱩᱴᱤ ᱚᱱᱟ ᱠᱟᱛᱮ ᱩᱱᱠᱩ ᱠᱚ ᱫᱚᱦᱚ ᱠᱮᱫᱟ᱾ ᱟᱨ ᱤᱱᱟᱹ ᱵᱟᱫ ᱵᱚᱱ ᱯᱟᱲᱦᱟᱣ ᱞᱮᱠᱷᱟᱱ 18ᱟᱜ ᱦᱟᱹᱴᱤᱧ ᱯᱟᱹᱦᱤᱞ ᱨᱟᱡᱟ ᱨᱮᱭᱟᱜ ᱯᱩᱛᱷᱤ, ᱩᱱᱠᱩ ᱫᱚ ᱟᱠᱚᱨᱮᱱ ᱵᱟᱞ, 26ᱟᱜ ᱠᱟᱹᱨᱤ ᱠᱷᱚᱱ ᱞᱟᱛᱟᱨ ᱥᱮᱫ ᱵᱚᱱ ᱠᱚᱱᱴᱤᱱᱤᱭᱩ ᱵᱚᱱ ᱯᱟᱲᱦᱟᱣ ᱤᱫᱤ ᱞᱮᱠᱷᱟᱱ 29ᱟᱜ ᱠᱟᱹᱨᱤ ᱫᱷᱟᱹᱵᱤᱡ ᱚᱸᱰᱮ ᱵᱚᱱ ᱧᱮᱞᱮᱫ ᱠᱚᱣᱟ ᱡᱮ ᱩᱱᱠᱩ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱟᱠᱚᱨᱮᱱ ᱤᱥᱚᱨ ᱠᱚ ᱦᱚᱦᱚ ᱟᱫᱮᱭᱟ, ᱢᱮᱱᱠᱷᱟᱱ ᱪᱮᱫ ᱟᱲᱟᱝ ᱜᱮ ᱩᱱᱠᱩ ᱫᱚ ᱵᱟᱠᱚ ᱧᱟᱢ ᱞᱮᱫᱟ᱾ ᱪᱮᱫ ᱟᱲᱟᱝ ᱜᱮ ᱵᱟᱹᱱᱩᱜᱼᱟ ᱟᱨ ᱪᱤᱞᱤ ᱜᱮ ᱵᱟᱭ ᱨᱚᱲ ᱨᱩᱣᱟᱹᱲ ᱞᱮᱫᱟ᱾ ᱟᱨ ᱩᱱᱠᱩ ᱫᱚ, ᱚᱱᱟ 26ᱟᱜ ᱠᱟᱹᱨᱤᱧ ᱯᱟᱲᱦᱟᱣ ᱮᱫᱟ, ᱟᱨ ᱩᱱᱠᱩ ᱫᱚ ᱟᱠᱚ ᱠᱚ ᱵᱮᱱᱟᱣ ᱞᱮᱫ ᱯᱤᱱ ᱵᱮᱲᱦᱟᱭ ᱛᱮᱠᱚ ᱮᱱᱮᱡ ᱟᱹᱪᱩᱨᱚᱜ ᱠᱟᱱ ᱛᱟᱦᱮᱸ ᱠᱟᱱᱟ᱾ ᱯᱤᱱ ᱵᱮᱲᱦᱟᱭ ᱛᱮ ᱩᱱᱠᱩ ᱫᱚᱠᱚ ᱫᱚᱱ ᱟᱹᱪᱩᱨᱮᱫ ᱠᱟᱱ ᱛᱟᱦᱮᱸ ᱠᱟᱱᱟ᱾ ᱟᱨ ᱤᱱᱟᱹ ᱵᱟᱫ ᱠᱟᱛᱮ ᱱᱩᱠᱩ ᱫᱚ 28ᱟᱜ ᱠᱟᱹᱨᱤ ᱨᱮ ᱟᱫᱚ ᱟᱹᱰᱤ ᱟᱸᱴ ᱟᱲᱟᱝ ᱛᱮᱠᱚ ᱦᱚᱦᱚᱭᱮᱫ ᱛᱟᱦᱮᱸ ᱠᱟᱱᱟ ᱟᱨ ᱟᱠᱚᱣᱟᱜ ᱫᱩᱥᱛᱩᱨ ᱞᱮᱠᱟ ᱛᱟᱨᱣᱟᱲᱤ ᱟᱨ ᱵᱚᱨᱱᱚᱢ ᱠᱚᱛᱮ ᱠᱚ ᱜᱮᱫ ᱪᱤᱨᱚᱜ ᱠᱟᱱ ᱛᱟᱦᱮᱸ ᱠᱟᱱᱟ, ᱢᱟᱭᱟᱢ ᱟᱹᱣᱨᱤ ᱡᱚᱨᱚᱜ ᱛᱟᱠᱚ ᱦᱟᱹᱵᱤᱡ᱾ ᱡᱮᱢᱚᱱ ᱩᱱᱠᱩ ᱟᱠᱚᱣᱟᱜ ᱦᱚᱲᱢᱚ ᱠᱚ ᱜᱮᱫ ᱪᱤᱨᱟᱹᱭ ᱛᱮ, ᱢᱟᱭᱟᱢ ᱡᱚᱨᱚᱭ ᱛᱮ, ᱡᱮᱢᱚᱱ ᱩᱱᱠᱩ ᱫᱚ ᱟᱠᱚᱨᱮᱱ ᱤᱥᱥᱚᱨᱟᱜ ᱫᱷᱮᱭᱟᱱ ᱩᱱᱠᱩ ᱫᱚ ᱟᱠᱚ ᱥᱮᱫ ᱠᱚ ᱚᱨ ᱫᱟᱲᱮᱭᱟᱜ᱾ ᱢᱮᱱᱠᱷᱟᱱ 29ᱟᱜ ᱠᱟᱹᱞᱤ ᱨᱮ ᱱᱚᱣᱟᱭ ᱢᱮᱱᱫᱟ, ᱪᱤᱞᱤ ᱜᱮ ᱵᱟᱭ ᱨᱚᱲ ᱨᱩᱣᱟᱹᱲ ᱞᱮᱫᱟ, ᱪᱤᱞᱤ ᱜᱮ ᱵᱟᱭ ᱦᱮᱛᱟᱣᱟᱫᱟ᱾ ᱩᱱᱠᱩᱣᱟᱜ ᱟᱲᱟᱝ ᱫᱚ ᱦᱚᱭ ᱨᱮ ᱟᱹᱣᱲᱤ ᱜᱮ ᱪᱟᱞᱟᱣ ᱮᱱᱟ᱾ ᱩᱱᱠᱩ ᱚᱠᱟᱴᱟᱜ ᱦᱚᱲᱢᱚ ᱠᱚ ᱪᱤᱨᱟᱹ ᱠᱮᱫ, ᱚᱱᱟ ᱵᱮᱲᱦᱟᱭ ᱠᱚ ᱫᱚᱱ ᱟᱹᱪᱩᱨ ᱠᱮᱫ, ᱚᱱᱟ ᱡᱚᱛᱚᱣᱟᱜ ᱥᱮᱛᱟᱜ ᱠᱷᱚᱱ ᱟᱹᱭᱩᱵ ᱫᱷᱟᱹᱵᱤᱡ ᱚᱱᱟ ᱚᱠᱚᱭ ᱵᱟᱞ ᱨᱮᱱ 450 ᱚᱠᱚᱭ ᱩᱱᱠᱩ ᱨᱮᱱ ᱱᱟᱵᱤ ᱠᱚ ᱛᱟᱦᱮᱸ ᱠᱟᱱ, ᱵᱟᱞ ᱨᱮᱱ ᱱᱟᱵᱤ, ᱱᱟᱭᱠᱮ ᱠᱚ ᱛᱟᱦᱮᱸ ᱠᱟᱱ, ᱩᱱᱠᱩ ᱫᱚ ᱚᱱᱟ ᱠᱚ ᱪᱤᱠᱟ ᱠᱮᱫᱟ, ᱢᱮᱱᱠᱷᱟᱱ ᱚᱱᱟ ᱨᱮ ᱪᱮᱫ ᱨᱚᱲ ᱨᱩᱣᱟᱹᱲ ᱜᱮ ᱵᱟᱝ ᱧᱟᱢ ᱞᱮᱱᱟ᱾ ᱟᱫᱚ ᱤᱱᱟᱹ ᱵᱟᱫ ᱪᱮᱫ ᱮ ᱪᱤᱠᱟ ᱠᱮᱫᱟ ᱱᱩᱭ ᱮᱞᱤᱭᱟᱹ ᱫᱚ? ᱮᱞᱤᱭᱟᱹ ᱫᱚ ᱪᱮᱫ ᱮ ᱪᱤᱠᱟ ᱠᱮᱫᱟ? ᱟᱨ ᱩᱱᱤ ᱫᱚ ᱯᱨᱚᱵᱷᱩ ᱨᱮᱭᱟᱜ ᱯᱤᱸᱰ ᱮ ᱡᱩᱛ ᱟᱨᱚ ᱠᱮᱫᱟ, ᱚᱠᱟ ᱠᱚ ᱞᱟᱸᱫᱩᱲ ᱟᱠᱟᱱ ᱛᱟᱦᱮᱸ ᱠᱟᱱ᱾ ᱟᱨ ᱤᱱᱟᱹ ᱵᱟᱫ ᱚᱱᱟ ᱠᱚ ᱫᱷᱤᱨᱤ ᱛᱮ ᱯᱨᱚᱵᱷᱩ ᱧᱩᱛᱩᱢ ᱛᱮ ᱢᱤᱫᱴᱮᱱ ᱯᱤᱸᱰ ᱮ ᱵᱮᱱᱟᱣ ᱠᱮᱫᱟ᱾ ᱟᱨ ᱚᱱᱟ ᱯᱤᱸᱰ ᱨᱮ ᱩᱱᱤ ᱫᱚ ᱥᱟᱦᱟᱱ ᱮ ᱪᱟᱠᱮ ᱠᱮᱫᱟ, ᱥᱟᱦᱟᱱ ᱪᱮᱛᱟᱱ ᱨᱮ ᱩᱱᱤ ᱫᱚ ᱜᱟᱲᱮ ᱮ ᱫᱚᱦᱚ ᱠᱮᱫᱮᱭᱟ᱾ ᱟᱨ ᱤᱱᱟᱹ ᱵᱟᱫ ᱩᱱᱤ ᱫᱚ ᱠᱚᱭ ᱡᱚᱝᱟᱜ ᱮ ᱮᱦᱚᱵ ᱮᱱᱟ᱾ 36ᱟᱜ ᱠᱟᱹᱞᱤ ᱠᱷᱚᱱ ᱩᱱᱤᱭᱟᱜ ᱠᱚᱭ ᱡᱚᱝ ᱵᱚᱱ ᱧᱮᱞᱮᱫ ᱠᱟᱱ ᱛᱟᱭᱟ᱾ ᱟᱨ ᱪᱮᱫ ᱮ ᱠᱚᱭ ᱫᱟ? ᱱᱚᱰᱮ ᱢᱮᱱᱫᱟ, ᱮᱞᱤᱭᱟ ᱱᱮᱵᱩ ᱫᱚ ᱦᱮᱡ ᱥᱩᱨ ᱮᱱ ᱛᱮ ᱢᱮᱱ ᱠᱮᱫᱟ, ᱮ ᱯᱨᱚᱵᱷᱩ, ᱟᱵᱨᱟᱦᱟᱢ, ᱤᱥᱟᱠ ᱟᱨ ᱤᱥᱨᱟᱭᱮᱞ ᱨᱮᱱ ᱤᱥᱚᱨ, ᱛᱤᱦᱤᱧ ᱫᱚ ᱵᱟᱰᱟᱭᱚᱜ ᱢᱟ, ᱟᱢ ᱫᱚ ᱤᱥᱨᱟᱭᱮᱞ ᱨᱮ ᱤᱥᱚᱨ ᱠᱟᱱᱟᱢ, ᱟᱨ ᱤᱧ ᱫᱚ ᱟᱢ ᱨᱮᱱ ᱜᱩᱞᱟᱢ ᱠᱟᱹᱱᱟᱹᱧ, ᱟᱨ ᱟᱢᱟᱜ ᱠᱟᱛᱷᱟ ᱛᱮᱜᱮ ᱱᱚᱣᱟ ᱠᱚ ᱥᱟᱱᱟᱢᱟᱜ ᱫᱚᱧ ᱠᱟᱹᱢᱤ ᱟᱠᱟᱫᱟ ᱢᱮᱱᱛᱮ ᱨᱚᱲ ᱨᱩᱣᱟᱹᱲᱟᱹᱧ ᱢᱮ᱾ ᱮ ᱯᱨᱚᱵᱷᱩ, ᱨᱚᱲ ᱨᱩᱣᱟᱹᱲᱟᱹᱧ ᱢᱮ ᱵᱟᱲᱮ, ᱡᱮᱢᱚᱱ ᱱᱩᱠᱩ ᱦᱚᱲ ᱠᱚ ᱵᱟᱰᱟᱭ, ᱮ ᱯᱨᱚᱵᱷᱩ, ᱟᱢ ᱫᱚᱢ ᱤᱥᱥᱚᱨ ᱠᱟᱱᱟ ᱢᱮᱱᱛᱮ, ᱟᱨ ᱟᱢ ᱜᱮ ᱱᱩᱠᱩᱣᱟᱜ ᱢᱚᱱᱮᱢ ᱟᱹᱪᱩᱨᱮᱫ ᱛᱟᱠᱚᱣᱟ ᱢᱮᱱᱛᱮ᱾ ᱠᱷᱟᱱ 38ᱟᱜ ᱠᱟᱹᱨᱤ ᱨᱮ, ᱛᱤᱨᱮ ᱮᱞᱤᱭᱟ ᱱᱚᱝᱠᱟ ᱮ ᱠᱚᱭ ᱠᱮᱫᱟ, ᱠᱷᱟᱱ 38ᱟᱜ ᱠᱟᱹᱨᱤ ᱨᱮ ᱪᱮᱫ ᱵᱚᱱ ᱧᱮᱞ ᱮᱫᱟ? ᱯᱨᱚᱵᱷᱩ ᱨᱮᱭᱟᱜ ᱥᱮᱸᱜᱮᱞ ᱫᱚ ᱧᱩᱨ ᱮᱱᱟ ᱟᱨ ᱡᱮᱨᱮᱫᱚᱜ ᱥᱟᱢᱟᱝᱚᱜᱼᱟ ᱟᱨ ᱥᱟᱦᱟᱱ ᱟᱨ ᱫᱷᱤᱨᱤ ᱠᱚ ᱟᱨ ᱫᱷᱩᱲᱤᱭᱮ ᱡᱚᱢ ᱠᱮᱫᱟ ᱟᱨ ᱜᱟᱰᱞᱟᱜ ᱨᱮ ᱛᱟᱦᱮᱸ ᱠᱟᱱ ᱫᱟᱜ ᱦᱚᱸᱭ ᱡᱟᱞ ᱥᱩᱠᱷᱟᱴ ᱠᱮᱫᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱱᱚᱣᱟᱛᱮ ᱟᱦᱟᱵ ᱤᱥᱨᱟᱭᱮᱞ ᱯᱨᱚᱡᱟ ᱟᱨ ᱛᱤᱱᱟᱹᱜ ᱵᱟᱞ ᱨᱮᱱ ᱱᱟᱵᱤ ᱠᱚ ᱛᱟᱦᱮᱸ ᱠᱟᱱ, ᱡᱚᱛᱚ ᱱᱚᱣᱟ ᱠᱚ ᱵᱟᱰᱟᱭ ᱠᱮᱫᱟ ᱡᱮ ᱥᱟᱹᱨᱤ ᱤᱥᱚᱨ ᱵᱟᱵᱟ ᱫᱚᱭ ᱚᱠᱚᱭᱴᱟᱜ ᱠᱟᱱᱟ᱾ ᱮᱱᱛᱮ ᱥᱟᱹᱨᱤ ᱤᱥᱚᱨ ᱵᱟᱵᱟ ᱫᱚᱭ ᱩᱱᱤ ᱠᱟᱱᱟ, ᱚᱠᱚᱭᱴᱟᱜ ᱫᱚ ᱟᱵᱚᱣᱟᱜ ᱠᱚᱭ ᱡᱚᱝ ᱮ ᱟᱸᱡᱚᱢᱮᱫ ᱠᱟᱱ᱾ ᱥᱟᱹᱨᱤ ᱤᱥᱚᱨ ᱵᱟᱵᱟ ᱫᱚ ᱩᱱᱤ ᱠᱟᱱᱟᱭ, ᱚᱠᱟ ᱟᱵᱚ ᱵᱚᱱ ᱠᱚᱭᱮᱫ ᱠᱟᱱ, ᱚᱱᱟ ᱨᱮᱭᱟᱜ ᱨᱚᱲ ᱨᱩᱣᱟᱹᱲ ᱮ ᱮᱢᱟ ᱵᱚᱱ ᱠᱟᱱ᱾ ᱥᱟᱹᱨᱤ ᱤᱥᱚᱨ ᱵᱟᱵᱟ ᱫᱚᱭ ᱩᱱᱤ ᱠᱟᱱᱟ, ᱚᱠᱚᱭ ᱫᱚ ᱟᱡᱟᱜ ᱫᱟᱲᱮ ᱠᱟᱹᱢᱤ ᱠᱚ ᱟᱵᱚ ᱠᱚ ᱛᱟᱞᱟᱨᱮ ᱮ ᱥᱚᱫᱚᱨᱮᱫ ᱠᱟᱱ᱾ ᱱᱚᱣᱟ ᱠᱚ ᱡᱚᱛᱚ ᱠᱚ ᱧᱮᱞ ᱠᱮᱫᱟ᱾ ᱚᱠᱚᱭ ᱠᱚ ᱧᱮᱞ ᱠᱮᱫᱟ? ᱟᱦᱟᱵ ᱮ ᱧᱮᱞ ᱠᱮᱫᱟ᱾ ᱚᱠᱚᱭ ᱠᱚ ᱧᱮᱞ ᱠᱮᱫᱟ? ᱤᱥᱨᱟᱭᱮᱞ ᱯᱨᱚᱡᱟ ᱠᱚ ᱧᱮᱞ ᱠᱮᱫᱟ᱾ ᱚᱠᱚᱭ ᱠᱚ ᱧᱮᱞ ᱠᱮᱫᱟ? ᱵᱟᱞ ᱨᱮᱱ ᱱᱟᱵᱤ ᱠᱚᱦᱚᱸ ᱠᱚ ᱧᱮᱞ ᱠᱮᱫᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱵᱟᱝ ᱫᱚ ᱟᱦᱟᱵ ᱟᱨ ᱵᱟᱝ ᱫᱚ ᱵᱟᱞ ᱨᱮᱱ ᱱᱟᱵᱤ, ᱩᱱᱠᱩ ᱫᱚ ᱢᱚᱱᱮ ᱠᱚ ᱟᱹᱪᱩᱨ ᱠᱮᱫᱟ᱾ ᱥᱟᱨᱮᱡ ᱤᱥᱨᱟᱭᱮᱞ ᱠᱚ, ᱩᱱᱠᱩ ᱫᱚ ᱢᱚᱱᱮ ᱠᱚ ᱟᱹᱪᱩᱨ ᱠᱮᱫᱟ᱾ ᱟᱨ 39ᱟᱜ ᱠᱟᱹᱞᱤ ᱨᱮ ᱛᱤᱨᱮ ᱠᱚ ᱧᱮᱞ ᱠᱮᱫᱟ ᱤᱥᱨᱟᱭᱮᱞ ᱯᱨᱚᱡᱟ ᱠᱚ ᱡᱮ ᱱᱩᱭ ᱮᱞᱤᱭᱟ ᱨᱮᱱ ᱤᱥᱚᱨ ᱵᱟᱵᱟ ᱫᱚ ᱠᱚᱭ ᱡᱚᱝ ᱮ ᱟᱸᱡᱚᱢ ᱟᱠᱟᱫᱟ, ᱟᱨ ᱩᱱᱤ ᱫᱚ ᱚᱱᱟ ᱨᱮᱭᱟᱜ ᱨᱚᱲ ᱨᱩᱣᱟᱹᱲ ᱞᱮᱠᱟᱛᱮ ᱩᱱᱤ ᱫᱚ ᱥᱮᱨᱢᱟ ᱠᱷᱚᱱ ᱩᱱᱤ ᱫᱚ ᱥᱮᱸᱜᱮᱞ ᱮ ᱧᱩᱨ ᱠᱮᱫᱟ᱾ ᱟᱨ ᱚᱱᱟ ᱧᱮᱞᱛᱮ ᱪᱮᱫ ᱵᱚᱱ ᱧᱮᱞ ᱮᱫᱟ? 39ᱟᱜ ᱠᱟᱹᱞᱤ ᱨᱮ, ᱟᱨ ᱥᱟᱱᱟᱢ ᱫᱤᱥᱚᱢ ᱦᱚᱲ ᱚᱱᱟ ᱠᱚ ᱧᱮᱞ ᱠᱮᱫ ᱠᱷᱟᱱ ᱛᱟᱵᱮᱨ ᱮᱱ ᱛᱮᱠᱚ ᱢᱮᱱ ᱠᱮᱫᱟ, "ᱯᱨᱚᱵᱷᱩ ᱜᱮ ᱤᱥᱚᱨ ᱫᱚ, ᱯᱨᱚᱵᱷᱩ ᱜᱮ ᱤᱥᱚᱨ ᱫᱚ᱾" ᱥᱟᱨᱮᱡ ᱤᱥᱨᱟᱭᱮᱞᱤ ᱯᱨᱚᱡᱟ ᱠᱚ ᱚᱸᱰᱮ ᱠᱚ ᱛᱟᱦᱮᱸ ᱠᱟᱱ, ᱩᱱᱠᱩ ᱫᱚ ᱩᱱᱤ ᱤᱥᱚᱨ ᱨᱮᱠᱚ ᱯᱟᱹᱛᱭᱟᱹᱣ ᱮᱫᱟ᱾ ᱟᱨ ᱵᱚᱱ ᱧᱮᱞᱮᱫ ᱠᱚᱣᱟ ᱛᱟᱵᱮᱨ ᱮᱱ ᱛᱮᱠᱚ ᱢᱮᱱ ᱠᱮᱫᱟ, ᱚᱱᱟ ᱨᱮᱱᱟᱜ ᱢᱚᱛᱞᱚᱵ ᱠᱚ ᱛᱟᱵᱮᱨ ᱮᱱᱟ ᱠᱚ, ᱟᱨ ᱩᱱᱠᱩ ᱠᱚ ᱟᱸᱜᱚᱪ ᱠᱮᱫᱟ ᱡᱮ ᱱᱩᱭ ᱠᱟᱱ ᱜᱮᱭᱟᱭ ᱚᱠᱚᱭ ᱟᱵᱨᱟᱦᱟᱢ, ᱤᱥᱦᱟᱠ ᱨᱮᱱ ᱤᱥᱚᱨ, ᱚᱠᱚᱭ ᱟᱵᱚ ᱛᱟᱵᱚ ᱵᱚᱱ ᱟᱸᱡᱚᱢ ᱟᱠᱟᱫ ᱛᱟᱦᱮᱸ ᱠᱟᱱ ᱜᱮᱭᱟ, ᱟᱸᱡᱚᱢ ᱟᱠᱟᱫ ᱛᱟᱦᱮᱸ ᱠᱟᱱ ᱞᱟᱦᱟ ᱠᱷᱚᱱ, ᱱᱩᱭ ᱠᱟᱱ ᱜᱮᱭᱟᱭ ᱥᱟᱹᱨᱤ ᱤᱥᱚᱨ᱾ ᱱᱩᱭ ᱵᱟᱞ, ᱱᱩᱠᱩ ᱱᱟᱵᱤ, ᱱᱩᱠᱩ ᱫᱚ ᱮᱲᱮ ᱱᱟᱵᱤ ᱠᱟᱱᱟ ᱠᱚ᱾ ᱟᱨ ᱚᱱᱟ ᱤᱭᱟᱹᱛᱮ ᱩᱱᱠᱩ ᱱᱟᱵᱤ ᱫᱚ ᱚᱸᱰᱮ ᱠᱚ ᱢᱟᱨᱟᱣ ᱦᱚᱪᱚᱭᱮᱱᱟ᱾ ᱛᱟᱠ ᱛᱟᱠ ᱨᱮ ᱱᱚᱣᱟᱧ ᱦᱩᱫᱤᱥ ᱮᱫᱟ, ᱥᱮ ᱱᱚᱣᱟᱧ ᱦᱩᱫᱤᱥᱟ, ᱡᱩᱫᱤ ᱵᱟᱞ ᱱᱟᱵᱤ ᱦᱚᱸ ᱡᱩᱫᱤ ᱱᱩᱠᱩ ᱤᱥᱨᱟᱭᱮᱞ ᱦᱚᱲ ᱞᱮᱠᱟ ᱤᱥᱚᱨᱟᱜ ᱦᱟᱦᱟᱲᱟ ᱠᱟᱹᱢᱤ ᱧᱮᱞᱛᱮ ᱡᱩᱫᱤ ᱢᱚᱱᱮ ᱠᱚ ᱟᱹᱪᱩᱨ ᱞᱮᱠᱷᱟᱱ, ᱪᱮᱫ ᱩᱱᱠᱩ ᱫᱚᱠᱚ ᱜᱚᱡ ᱦᱚᱪᱚ ᱠᱚᱣᱟ? ᱪᱮᱫ ᱩᱱᱠᱩ ᱫᱚᱠᱚ ᱱᱟᱥᱟᱣ ᱦᱚᱪᱚ ᱠᱚᱣᱟ? ᱯᱟᱥᱮᱡ ᱵᱟᱝ᱾ ᱪᱮᱫᱟᱜ ᱱᱚᱣᱟᱧ ᱢᱮᱱ ᱫᱟᱲᱮᱭᱟᱜᱼᱟ? ᱱᱚᱣᱟ ᱫᱚ ᱱᱚᱣᱟ ᱤᱭᱟᱹᱛᱮᱧ ᱢᱮᱱ ᱫᱟᱲᱮᱭᱟᱜᱼᱟ, ᱮᱱᱛᱮᱫ ᱵᱚᱱ ᱧᱮᱞ ᱞᱮᱠᱷᱟᱱ ᱡᱳᱱᱟ ᱱᱟᱵᱤ ᱨᱮᱭᱟᱜ ᱯᱩᱛᱷᱤ ᱨᱮ, ᱡᱳᱱᱟ ᱫᱚ ᱛᱤᱨᱮ ᱱᱤᱱᱣᱮ ᱛᱮᱭ ᱪᱟᱞᱟᱣ ᱮᱱᱟ ᱟᱨ ᱤᱱᱟᱹ ᱵᱟᱫ ᱚᱸᱰᱮ ᱮ ᱯᱨᱚᱪᱟᱨ ᱠᱮᱫᱟ ᱡᱮ 40 ᱫᱤᱱ ᱵᱷᱤᱛᱟᱹᱨ ᱨᱮ ᱤᱥᱚᱨ ᱵᱟᱵᱟ ᱫᱚ ᱱᱚᱣᱟ ᱱᱤᱱᱣᱮ, ᱱᱚᱣᱟ ᱫᱚᱭ ᱱᱟᱥᱟᱣᱟ, ᱱᱚᱥᱴᱚᱭᱟᱭ᱾ ᱮᱱᱛᱮ ᱚᱱᱟ ᱡᱟᱭᱜᱟ ᱨᱮᱱ ᱦᱚᱲ ᱠᱚᱫᱚ ᱟᱹᱰᱤ ᱛᱮ ᱟᱹᱰᱤ ᱵᱟᱹᱲᱤᱡ ᱦᱚᱲ ᱠᱚ ᱛᱟᱦᱮᱸ ᱠᱟᱱᱟ, ᱟᱹᱰᱤ ᱟᱭᱢᱟ ᱨᱚᱠᱚᱢ ᱫᱩᱥᱴᱟᱹᱢᱤ ᱠᱟᱹᱢᱤ ᱩᱱᱠᱩ ᱨᱮ ᱛᱟᱦᱮᱸ ᱠᱟᱱᱟ᱾ ᱢᱮᱱᱠᱷᱟᱱ ᱛᱤᱨᱮ ᱡᱳᱱᱟ ᱱᱟᱵᱤᱭᱟᱜ ᱠᱟᱛᱷᱟ ᱠᱚ ᱟᱸᱡᱚᱢ ᱠᱮᱫᱟ, ᱩᱱᱠᱩ ᱫᱚ ᱪᱮᱫ ᱨᱟᱡᱟ, ᱪᱮᱫ ᱯᱨᱚᱡᱟ, ᱪᱤᱞᱤ ᱡᱟᱱᱣᱟᱨ ᱠᱚ, ᱡᱚᱛᱚ ᱠᱚ ᱱᱩᱠᱩ ᱫᱚ ᱤᱥᱚᱨ ᱥᱟᱢᱟᱝ ᱠᱚ ᱱᱤᱫᱷᱟᱹᱱ ᱮᱱᱟ᱾ ᱡᱚᱛᱚ ᱠᱚ ᱟᱠᱚᱣᱟᱜ ᱠᱟᱹᱭ ᱠᱷᱚᱱ ᱠᱚ ᱠᱟᱥᱛᱟᱣ ᱮᱱᱟ᱾ ᱡᱚᱛᱚ ᱠᱚ ᱩᱱᱠᱩ ᱫᱚ ᱜᱚᱬᱮ ᱠᱤᱪᱨᱤᱡ ᱦᱚᱨᱚᱜ ᱠᱟᱛᱮ ᱩᱱᱠᱩ ᱫᱚ ᱠᱚ ᱩᱯᱟᱹᱥ ᱠᱮᱫᱟ᱾ ᱯᱩᱨᱟᱹ ᱫᱤᱥᱚᱢ ᱠᱚ ᱩᱯᱟᱹᱥ ᱠᱮᱫᱟ᱾ ᱟᱨ ᱤᱥᱚᱨ ᱵᱟᱵᱟ ᱫᱚ ᱩᱱᱠᱩ ᱵᱟᱭ ᱱᱟᱥᱟᱣ ᱞᱮᱫ ᱠᱚᱣᱟ᱾ ᱮᱱᱛᱮ ᱤᱥᱚᱨ ᱵᱟᱵᱟ ᱫᱚ ᱱᱚᱣᱟᱛᱮ ᱨᱟᱹᱥᱠᱟᱹ ᱫᱚ ᱵᱟᱭ ᱛᱟᱦᱮᱱᱟ ᱡᱮ ᱟᱡ ᱨᱮᱱ ᱚᱠᱚᱭ ᱵᱮᱱᱟᱣ ᱦᱚᱲ ᱠᱟᱱ ᱠᱚ, ᱚᱠᱚᱭ ᱟᱡᱟᱜ ᱩᱰᱟᱹᱱ ᱟᱨ ᱢᱩᱴᱷᱟᱹᱱ ᱨᱮ ᱵᱮᱱᱟᱣ ᱟᱠᱟᱫ ᱠᱚ, ᱩᱱᱠᱩ ᱮ ᱱᱟᱥᱟᱣ ᱠᱚ᱾ ᱢᱮᱱᱠᱷᱟᱱ ᱤᱥᱚᱨ ᱵᱟᱵᱟ ᱱᱚᱣᱟ ᱦᱚᱸ ᱵᱟᱭ ᱠᱩᱥᱤᱭᱟᱜᱼᱟ ᱡᱮ ᱩᱱᱠᱩ ᱵᱟᱹᱲᱤᱡ ᱦᱚᱲ ᱚᱠᱚᱭᱟᱜ ᱤᱥᱚᱨᱟᱜ ᱦᱩᱠᱩᱢ ᱵᱟᱰᱟᱭ ᱛᱩᱞᱩᱡ ᱡᱟᱱ ᱵᱩᱡᱽ ᱠᱟᱛᱮ ᱵᱟᱹᱲᱤᱡᱟᱜ ᱠᱚ ᱠᱟᱹᱢᱤᱭᱮᱫ ᱠᱟᱱ, ᱱᱩᱠᱩ ᱡᱩᱫᱤ ᱚᱱᱠᱟ ᱜᱮᱠᱚ ᱠᱟᱹᱢᱤ ᱤᱫᱤ ᱠᱷᱟᱱ, ᱛᱚᱵᱮ ᱚᱠᱚᱭ ᱵᱟᱹᱲᱤᱡ ᱠᱟᱹᱢᱤ ᱦᱚᱲ ᱠᱟᱱ ᱠᱚ, ᱱᱩᱠᱩ ᱫᱚ ᱟᱨᱦᱚᱸ ᱱᱩᱠᱩ ᱫᱚ ᱟᱹᱰᱤ ᱦᱤᱢᱢᱚᱛ ᱠᱚ ᱧᱟᱢ ᱤᱫᱤᱭᱟ ᱟᱨ ᱵᱟᱹᱲᱤᱡ ᱟᱜ ᱫᱚ ᱡᱟᱹᱥᱛᱤ ᱪᱟᱞᱟᱜᱼᱟ᱾ ᱟᱨ ᱵᱟᱭᱵᱮᱞ ᱨᱮ ᱵᱟᱨ ᱵᱟᱨ ᱟᱵᱚ ᱫᱚᱵᱚᱱ ᱧᱮᱞᱮᱫ ᱠᱟᱱᱟ, ᱛᱤᱱᱨᱮ ᱫᱷᱟᱹᱨᱛᱤ ᱨᱮ ᱵᱟᱹᱲᱤᱡ ᱟᱜ ᱫᱚ ᱡᱟᱹᱥᱛᱤᱭᱮᱱᱟ, ᱤᱥᱚᱨ ᱵᱟᱵᱟ ᱚᱱᱟ ᱵᱟᱹᱲᱤᱡ ᱟᱜ ᱫᱚᱭ ᱥᱟᱹᱡᱟᱹᱭ ᱠᱟᱫᱟ᱾ ᱱᱚᱣᱟ ᱚᱠᱛᱮ ᱨᱮᱵᱚᱱ ᱧᱮᱞᱮᱫ ᱠᱟᱱᱟ, ᱫᱷᱟᱹᱨᱛᱤ ᱫᱚᱭ ᱥᱟᱹᱡᱟᱹᱭ ᱠᱮᱫᱟ᱾ ᱟᱨ ᱱᱚᱣᱟ ᱜᱷᱟᱨᱚᱸᱡᱽ ᱪᱷᱟᱰᱟ ᱠᱟᱛᱮ ᱛᱤᱱᱟᱹᱜ ᱥᱟᱨᱮᱡ ᱦᱚᱲ ᱠᱚ ᱛᱟᱦᱮᱸ ᱠᱟᱱᱟ, ᱩᱱᱠᱩ ᱡᱚᱛᱚᱭ ᱡᱟᱞᱟᱣ ᱢᱟᱨᱟᱣ ᱠᱮᱫ ᱠᱚᱣᱟ ᱩᱱᱠᱩᱣᱟᱜ ᱠᱟᱹᱭ ᱜᱩᱱᱟᱹᱜ ᱛᱮ᱾ ᱛᱮᱦᱮᱧ ᱱᱚᱣᱟ ᱠᱟᱛᱷᱟ, ᱚᱠᱟᱴᱟᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱯᱮ ᱤᱧᱟᱹᱜ ᱠᱟᱛᱷᱟ ᱟᱸᱡᱚᱢ ᱠᱚ ᱯᱮ ᱦᱩᱫᱤᱥ ᱫᱟᱲᱮᱭᱟᱜᱼᱟ ᱡᱮ ᱛᱮᱦᱮᱧ ᱱᱚᱣᱟ ᱠᱷᱚᱱ ᱤᱥᱚᱨ ᱵᱟᱵᱟ ᱫᱚ ᱪᱮᱫ ᱪᱮᱫ ᱟᱵᱚᱱᱮ ᱢᱮᱱᱫᱟ᱾ ᱱᱚᱣᱟ ᱠᱷᱚᱱ ᱤᱥᱚᱨ ᱵᱟᱵᱟ ᱫᱚ ᱱᱚᱣᱟ ᱜᱮ ᱪᱮᱫ ᱟᱵᱚᱱᱮ ᱢᱮᱱᱮᱫ ᱠᱟᱱᱟ ᱡᱮ ᱛᱮᱦᱮᱧ ᱚᱠᱚᱭ ᱟᱵᱚ ᱤᱥᱚᱨ ᱵᱟᱵᱟ ᱵᱟᱵᱚᱱ ᱵᱟᱰᱟᱭ ᱠᱟᱫᱮ, ᱛᱮᱦᱮᱧ ᱚᱠᱚᱭ ᱩᱱᱤ ᱛᱟᱭᱚᱢ ᱛᱮᱵᱚᱱ ᱪᱟᱞᱟᱜ ᱠᱟᱱ, ᱡᱩᱫᱤ ᱡᱟᱦᱟᱱ ᱵᱩᱡᱽ ᱠᱟᱛᱮ ᱵᱟᱰᱟᱭ ᱛᱩᱞᱩᱡ ᱟᱵᱚ ᱫᱚ ᱤᱥᱚᱨᱟᱜ ᱠᱟᱛᱷᱟ ᱵᱚᱱ ᱱᱤᱦᱟᱹᱛ ᱞᱮᱠᱷᱟᱱ ᱟᱨ ᱤᱥᱚᱨ ᱚᱠᱟ ᱵᱟᱭ ᱠᱩᱥᱤᱭᱟᱜ ᱠᱟᱱ ᱚᱱᱠᱟᱱᱟᱜ ᱠᱟᱛᱷᱟ ᱨᱮ ᱟᱵᱚ ᱫᱚᱵᱚᱱ ᱡᱷᱟᱹᱞᱤ ᱞᱮᱱᱠᱷᱟᱱ, ᱚᱱᱟ ᱥᱮᱫ ᱵᱚᱱ ᱜᱷᱟᱧᱮᱲ ᱞᱮᱱᱠᱷᱟᱱ, ᱛᱚᱵᱮ ᱤᱥᱚᱨᱟᱜ ᱥᱟᱹᱡᱟᱹᱭ ᱫᱚ ᱟᱵᱚᱣᱟᱜ ᱡᱤᱭᱚᱱ ᱨᱮ ᱦᱤᱡᱩᱜᱼᱟ, ᱟᱵᱚᱣᱟᱜ ᱥᱚᱢᱟᱡᱽ ᱨᱮ ᱦᱤᱡᱩᱜᱼᱟ, ᱟᱵᱚᱣᱟᱜ ᱜᱷᱟᱨᱚᱸᱡᱽ ᱨᱮ ᱦᱤᱡᱩᱜᱼᱟ᱾ ᱛᱚᱵᱮ ᱱᱚᱣᱟ ᱠᱷᱚᱱ ᱩᱰᱩᱠᱚᱜ ᱞᱟᱹᱜᱤᱫ ᱛᱤᱨᱮ ᱟᱵᱚᱣᱟᱜ ᱜᱷᱟᱨᱚᱸᱡᱽ ᱨᱮ, ᱟᱵᱚᱣᱟᱜ ᱫᱤᱥᱚᱢ ᱨᱮ, ᱟᱵᱚᱣᱟᱜ ᱥᱚᱢᱟᱡᱽ ᱨᱮ ᱛᱤᱨᱮ ᱱᱚᱝᱠᱟᱱᱟᱜ ᱢᱩᱥᱠᱤᱞᱟᱜ ᱵᱚᱱ ᱧᱮᱞᱮᱫ ᱠᱟᱱᱟ, ᱱᱚᱝᱠᱟᱱᱟᱜ ᱢᱩᱥᱠᱤᱞᱟᱜ ᱠᱷᱚᱱ ᱩᱰᱩᱠᱚᱜ ᱞᱟᱹᱜᱤᱫ ᱩᱯᱟᱹᱭ ᱫᱚ ᱪᱮᱫ ᱢᱮᱱᱟᱜᱼᱟ? ᱥᱚᱥᱛᱚᱨ ᱟᱹᱰᱤ ᱯᱩᱥᱴᱟᱹᱣ ᱛᱮ ᱱᱚᱣᱟ ᱠᱚ ᱡᱚᱛᱚ ᱠᱟᱛᱷᱟ ᱵᱚᱱ ᱧᱮᱞ ᱫᱟᱲᱮᱭᱟᱜᱼᱟ᱾ ᱱᱤᱭᱟᱹ ᱦᱟᱹᱴᱤᱧ ᱨᱮᱜᱮ ᱟᱵᱚ ᱫᱚ ᱧᱮᱞ ᱞᱟᱹᱜᱤᱫ ᱵᱚᱱ ᱠᱩᱨᱩᱢᱩᱴᱩᱭᱟ᱾ ᱮᱞᱤᱭᱟᱹ ᱫᱚ ᱪᱮᱫ ᱮ ᱪᱤᱠᱟ ᱠᱮᱫᱟ? ᱮᱞᱤᱭᱟᱹ ᱪᱮᱫ ᱮ ᱪᱤᱠᱟ ᱠᱮᱫᱟ? ᱡᱩᱫᱤ 18 ᱟᱜ ᱦᱟᱹᱴᱤᱧ ᱯᱟᱹᱦᱤᱞ ᱨᱟᱡᱟ ᱟᱨ ᱚᱱᱟ ᱨᱮᱭᱟᱜ 30 ᱠᱟᱹᱞᱤ ᱨᱮ ᱵᱚᱱ ᱯᱟᱲᱦᱟᱣ ᱞᱮᱠᱷᱟᱱ, ᱡᱚᱛᱚ ᱫᱚ ᱵᱟᱹᱧ ᱯᱟᱲᱦᱟᱣ ᱫᱟ, ᱥᱮ ᱤᱧ ᱯᱟᱲᱦᱟᱣᱟ 30 ᱠᱟᱹᱞᱤ᱾ ᱠᱷᱟᱱ ᱮᱞᱤᱭᱟᱹ ᱫᱚ ᱥᱟᱱᱟᱢ ᱫᱤᱥᱚᱢ ᱦᱚᱲᱮ ᱢᱮᱛᱟᱫ ᱠᱚᱣᱟ, "ᱫᱮᱞᱟ ᱤᱧ ᱴᱷᱮᱱ ᱦᱮᱡ ᱥᱩᱨᱩᱜ ᱯᱮ᱾" ᱟᱨ ᱥᱟᱱᱟᱢ ᱫᱤᱥᱚᱢ ᱦᱚᱲ ᱫᱚ ᱩᱱᱤ ᱴᱷᱮᱱ ᱠᱚ ᱥᱮᱱ ᱥᱩᱨ ᱮᱱᱟ᱾ ᱟᱨ ᱩᱱᱤ ᱫᱚ ᱯᱨᱚᱵᱷᱩ ᱨᱮᱭᱟᱜ ᱯᱤᱸᱰᱮ ᱡᱩᱛ ᱟᱨᱚ ᱠᱮᱫᱟ, ᱚᱠᱟ ᱠᱚ ᱞᱟᱹᱸᱫᱩᱲ ᱟᱠᱟᱫ ᱛᱟᱦᱮᱸ ᱠᱟᱱ᱾ ᱤᱧ ᱦᱩᱫᱤᱥ ᱨᱮ ᱚᱠᱟᱴᱟᱜ ᱯᱤᱸᱰ ᱤᱥᱨᱟᱭᱮᱞ ᱠᱚᱫᱚ ᱤᱥᱚᱨ ᱵᱟᱵᱟ ᱫᱮᱵᱟ ᱥᱮᱵᱟᱣᱟᱭ ᱞᱟᱹᱜᱤᱫ ᱠᱚ ᱵᱮᱱᱟᱣ ᱟᱠᱟᱫ ᱛᱟᱦᱮᱸ ᱠᱟᱱ, ᱚᱱᱟ ᱯᱤᱸᱰ ᱫᱚ ᱵᱟᱞ ᱠᱟᱨᱚᱱ ᱛᱮ ᱟᱦᱟᱵ ᱨᱟᱡᱟ ᱟᱨ ᱩᱱᱤ ᱨᱮᱱ ᱯᱨᱚᱡᱟ ᱚᱱᱟ ᱫᱚᱠᱚ ᱞᱟᱹᱸᱫᱩᱲ ᱟᱠᱟᱫ ᱛᱟᱦᱮᱸ ᱠᱟᱱᱟ᱾ ᱮᱱᱛᱮᱫ ᱵᱟᱞ ᱧᱩᱛᱩᱢ ᱛᱮ ᱟᱦᱟᱵ ᱨᱟᱡᱟ ᱫᱚ ᱩᱱᱤ ᱫᱚ ᱯᱤᱸᱰ ᱮ ᱛᱤᱸᱜᱩ ᱠᱮᱫᱟ᱾ ᱟᱨ ᱚᱱᱠᱟ ᱞᱮᱠᱟᱛᱮ ᱤᱥᱚᱨᱟᱜ ᱚᱠᱟᱴᱟᱜ ᱵᱮᱱᱟᱣ ᱯᱤᱸᱰ ᱛᱟᱦᱮᱸ ᱠᱟᱱ, ᱚᱱᱟ ᱫᱚ ᱞᱟᱹᱸᱫᱩᱲ ᱮᱱᱟ᱾ ᱤᱛᱤᱦᱟᱥ, ᱤᱥᱨᱟᱭᱮᱞ ᱠᱚᱨᱮᱱᱟᱜ ᱤᱛᱤᱦᱟᱥ ᱵᱚᱱ ᱧᱮᱞ ᱞᱮᱠᱷᱟᱱ, ᱟᱹᱰᱤ ᱟᱭᱢᱟ ᱫᱷᱟᱣ, ᱟᱹᱰᱤ ᱟᱭᱢᱟ ᱡᱟᱭᱜᱟ ᱨᱮ ᱤᱧ ᱱᱚᱝᱠᱟᱧ ᱫᱤᱥᱟᱹᱭᱮᱫᱟ, ᱡᱟᱦᱟᱸ ᱛᱤᱱ ᱨᱮᱜᱮ ᱤᱥᱨᱟᱭᱮᱞ ᱯᱨᱚᱡᱟ ᱠᱚᱫᱚ ᱤᱥᱚᱨ ᱠᱷᱚᱱ ᱠᱚ ᱥᱟᱺᱜᱤᱧ ᱮᱱᱟ, ᱚᱱᱟ ᱤᱥᱚᱨᱟᱜ ᱵᱮᱱᱟᱣ ᱯᱤᱸᱰ, ᱥᱮ ᱵᱚᱱ ᱢᱮᱱ ᱞᱮᱠᱷᱟᱱ ᱤᱥᱚᱨ ᱵᱟᱵᱟ ᱫᱮᱵᱟ ᱥᱮᱵᱟᱣᱟᱭ ᱞᱟᱹᱜᱤᱫ ᱚᱱᱟ ᱚᱠᱟᱴᱟᱜ ᱯᱤᱸᱰ ᱛᱟᱦᱮᱸ ᱠᱟᱱ, ᱚᱱᱟ ᱫᱚᱠᱚ ᱰᱷᱤᱞᱟᱹᱣ ᱠᱮᱫᱟ᱾ ᱟᱹᱰᱤ ᱟᱭᱢᱟ ᱫᱷᱟᱣ ᱫᱚ ᱞᱟᱹᱸᱫᱩᱲ ᱮᱱᱟ, ᱟᱹᱰᱤ ᱟᱭᱢᱟ ᱫᱷᱟᱣ ᱫᱚ ᱚᱸᱰᱮ ᱫᱚ ᱟᱹᱰᱤ ᱟᱭᱢᱟ ᱨᱚᱠᱚᱢ ᱜᱟᱡᱟᱲ ᱛᱮ ᱯᱮᱨᱮᱡ ᱮᱱᱟ᱾ ᱢᱮᱱᱠᱷᱟᱱ ᱛᱤᱱᱨᱮ ᱨᱤᱵᱷᱟᱭᱵᱟᱞ ᱦᱮᱡ ᱮᱱᱟ ᱤᱥᱨᱟᱭᱮᱞ ᱠᱚᱣᱟᱜ ᱤᱛᱤᱦᱟᱥ ᱨᱮ, ᱛᱤᱱᱨᱮ ᱩᱱᱠᱩ ᱛᱟᱞᱟᱨᱮ ᱡᱟᱜᱨᱤᱛᱤ ᱦᱮᱡ ᱮᱱᱟ, ᱛᱚᱵᱮ ᱩᱱᱠᱩ ᱫᱚ ᱚᱱᱟ ᱯᱤᱸᱰ ᱠᱚ ᱵᱮᱱᱟᱣ ᱨᱩᱣᱟᱹᱲ ᱠᱮᱫᱟ᱾ ᱟᱨ ᱮᱞᱤᱭᱟᱹ ᱦᱚᱸ ᱱᱚᱣᱟ ᱜᱮ ᱪᱤᱠᱟ ᱠᱮᱫᱟ, ᱩᱱᱤ ᱫᱚ ᱞᱟᱹᱸᱫᱩᱲ ᱟᱠᱟᱱ ᱯᱤᱸᱰ ᱮ ᱡᱩᱛ ᱟᱨᱚ ᱠᱮᱫᱟ᱾ ᱡᱩᱫᱤ ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱢᱟᱡᱽ ᱨᱮ, ᱟᱵᱚᱣᱟᱜ ᱢᱟᱱᱰᱤᱨ ᱨᱮ ᱡᱩᱫᱤ ᱟᱭᱢᱟ ᱨᱚᱠᱚᱢ ᱢᱩᱥᱠᱤᱞᱟᱜ ᱨᱮ ᱢᱮᱱᱟᱜ ᱵᱚᱱ ᱠᱷᱟᱱ, ᱟᱵᱚ ᱦᱚᱸ ᱡᱮᱢᱚᱱ ᱚᱱᱟ ᱞᱟᱸᱫᱩᱲ ᱟᱠᱟᱱ ᱯᱤᱸᱰ, ᱰᱷᱤᱞᱟᱹᱣ ᱟᱠᱟᱱ ᱯᱤᱸᱰ, ᱚᱠᱟ ᱯᱤᱸᱰ ᱨᱮ ᱟᱵᱚ ᱫᱚ ᱤᱥᱚᱨ ᱵᱟᱵᱟ ᱥᱟᱶᱛᱮ ᱵᱚᱱ ᱦᱮᱞᱢᱮᱞᱚᱜ ᱠᱟᱱ, ᱚᱠᱟᱴᱟᱜ ᱯᱤᱸᱰ ᱨᱮ ᱟᱵᱚ ᱫᱚ ᱤᱥᱚᱨ ᱵᱟᱵᱟ ᱵᱚᱱ ᱫᱮᱵᱟ ᱟᱨ ᱵᱚᱱ ᱥᱮᱵᱟᱣᱟᱭ ᱠᱟᱱ, ᱚᱠᱟᱴᱟᱜ ᱯᱤᱸᱰ ᱨᱮ ᱟᱵᱚ ᱫᱚ ᱤᱥᱚᱨ ᱵᱟᱵᱟ ᱥᱚᱸᱜᱮ ᱵᱚᱱ ᱧᱟᱯᱟᱢᱚᱜ ᱠᱟᱱ, ᱚᱠᱟᱴᱟᱜ ᱯᱤᱸᱰ ᱨᱮ ᱟᱵᱚ ᱫᱚ ᱤᱥᱚᱨ ᱵᱟᱵᱟ ᱫᱟᱲᱮ ᱵᱚᱱ ᱥᱟᱢᱟᱝᱟᱭ ᱠᱟᱱ, ᱚᱱᱟ ᱯᱤᱸᱰ ᱵᱚᱱ ᱵᱮᱱᱟᱣ ᱨᱩᱣᱟᱹᱲ ᱢᱟ, ᱚᱱᱟ ᱯᱤᱸᱰ ᱵᱚᱱ ᱡᱩᱛ ᱟᱹᱨᱩᱭ ᱢᱟ᱾ ᱟᱹᱰᱤ ᱟᱭᱢᱟ ᱫᱷᱟᱹᱨᱛᱤ ᱨᱮᱭᱟᱜ ᱨᱤᱵᱷᱟᱭᱵᱟᱞ ᱤᱧ ᱫᱤᱥᱟᱹᱭᱮᱫᱟ ᱱᱤᱭᱟᱹ ᱚᱠᱛᱮ ᱨᱮ᱾ ᱡᱮᱭᱥᱮ ᱠᱤ ᱣᱮᱞᱥ ᱨᱮᱭᱟᱜ ᱨᱤᱵᱷᱟᱭᱵᱟᱞ ᱤᱧ ᱫᱤᱥᱟᱹᱭᱮᱫᱟ᱾ ᱣᱮᱞᱥ ᱨᱮ ᱛᱤᱨᱮ ᱚᱱᱟ ᱫᱤᱥᱚᱢ ᱨᱮ ᱨᱤᱵᱷᱟᱭᱵᱟᱞ ᱦᱮᱡ ᱮᱱᱟ, ᱚᱱᱟ ᱫᱤᱥᱚᱢ ᱨᱮ ᱨᱮᱭᱟᱜ ᱤᱛᱤᱦᱟᱥ ᱵᱚᱱ ᱧᱮᱞ ᱞᱮᱠᱷᱟᱱ, ᱚᱠᱟᱴᱟᱜ ᱪᱟᱨᱪ ᱨᱮ, ᱪᱟᱨᱪ ᱵᱤᱞᱰᱤᱝ ᱨᱮ ᱦᱚᱲ ᱫᱚ ᱮᱠᱮᱱ ᱵᱟᱨᱭᱟ ᱥᱮ ᱵᱟᱨ ᱫᱤᱱ ᱜᱮ ᱠᱚ ᱯᱮᱨᱮᱡᱚᱜ ᱠᱟᱱ ᱛᱟᱦᱮᱸ ᱠᱟᱱ, ᱢᱤᱫᱴᱮᱡ ᱫᱚ ᱤᱥᱴᱟᱨ ᱯᱚᱨᱚᱵᱽ ᱨᱮ ᱟᱨ ᱫᱚᱥᱟᱨᱟᱜ ᱫᱚ ᱢᱟᱨᱟᱝ ᱫᱤᱱ ᱯᱚᱨᱚᱵᱽ ᱨᱮ᱾ ᱱᱚᱣᱟ ᱵᱟᱨᱭᱟ ᱯᱚᱨᱚᱵᱽ ᱨᱮᱜᱮ ᱪᱟᱨᱪ ᱫᱚ ᱯᱮᱨᱮᱡ ᱛᱟᱦᱮᱱ ᱠᱟᱱ ᱛᱟᱦᱮᱸ ᱠᱟᱱᱟ᱾ ᱟᱨ ᱵᱟᱫ ᱵᱟᱹᱠᱤ ᱚᱠᱛᱮ ᱨᱮ, ᱵᱟᱫ ᱵᱟᱹᱠᱤ ᱨᱚᱵᱤᱵᱟᱨ ᱨᱮ ᱦᱚᱲ ᱫᱚ ᱡᱟᱦᱟᱱ ᱢᱚᱛᱞᱚᱵ ᱵᱟᱝ ᱛᱟᱦᱮᱱ ᱠᱟᱱ ᱛᱟᱠᱚ ᱛᱟᱦᱮᱸ ᱠᱟᱱᱟ᱾ ᱩᱱᱠᱩ ᱫᱚ ᱟᱯᱟᱱ ᱟᱹᱯᱤᱱ ᱠᱟᱹᱢᱤ ᱨᱮ ᱩᱱᱠᱩ ᱫᱚ ᱠᱚ ᱢᱚᱜᱚᱱᱚᱜ ᱠᱟᱱ ᱛᱟᱦᱮᱸ ᱠᱟᱱᱟ᱾ ᱛᱮᱦᱮᱧ ᱦᱚᱸ ᱭᱩᱨᱳᱯ ᱨᱮ ᱟᱹᱰᱤ ᱟᱭᱢᱟ ᱫᱤᱥᱚᱢ ᱨᱮ ᱚᱱᱮ ᱚᱱᱠᱟ ᱜᱮ ᱚᱵᱚᱥᱛᱟ ᱢᱮᱱᱟᱜᱼᱟ᱾ ᱛᱤᱨᱮ ᱤᱧ ᱵᱚᱭᱦᱟ ᱚᱠᱚᱭᱴᱟᱜ ᱡᱳᱥᱮᱯᱷ ᱠᱟᱱᱟᱭ, ᱩᱱᱤ ᱛᱤᱨᱮ ᱡᱟᱨᱢᱟᱱᱤ ᱟᱨ ᱥᱮ ᱭᱩᱨᱳᱯ ᱨᱮᱭᱟᱜ ᱮᱴᱟᱜ ᱮᱴᱟᱜ ᱫᱤᱥᱚᱢ ᱠᱚᱨᱮ ᱮ ᱪᱟᱞᱟᱜᱼᱟ, ᱩᱱᱤ ᱢᱮᱱᱟ, ᱞᱟᱹᱴᱩ ᱞᱟᱹᱴᱩ ᱪᱟᱨᱪ ᱢᱮᱱᱟᱜᱼᱟ, ᱢᱮᱱᱠᱷᱟᱱ ᱠᱷᱟᱹᱞᱤ ᱜᱮᱭᱟ, ᱮᱠᱮᱱ ᱦᱟᱲᱟᱢ ᱵᱩᱰᱷᱤ ᱚᱸᱰᱮ ᱠᱚ ᱦᱤᱡᱩᱜᱼᱟ᱾ ᱟᱨ ᱠᱚᱲᱟ ᱠᱩᱲᱤ ᱫᱚ ᱪᱮᱫ ᱠᱚ ᱪᱤᱠᱟᱹᱭᱟ? ᱡᱟᱦᱟᱸ ᱨᱚᱵᱤᱵᱟᱨ ᱦᱮᱡ ᱮᱱ, ᱩᱱᱠᱩ ᱫᱚ ᱚᱠᱟᱴᱟᱜ ᱯᱤᱠᱱᱤᱠ ᱥᱯᱚᱴ ᱠᱟᱱᱟ, ᱚᱸᱰᱮ ᱩᱱᱠᱩ ᱫᱚᱠᱚ ᱫᱟᱹᱲ ᱤᱫᱤᱭᱟ᱾ ᱮᱱᱛᱮ ᱚᱸᱰᱮ ᱫᱚ ᱢᱟᱹᱥᱛᱤᱭᱟᱠᱚ, ᱩᱱᱠᱩ ᱫᱚ ᱡᱚᱢ ᱠᱚ, ᱧᱩᱭᱟᱠᱚ, ᱟᱨ ᱮᱢᱟᱱ ᱛᱮᱭᱟᱜ ᱨᱟᱹᱥᱠᱟᱹ ᱨᱮᱭᱟᱜ ᱥᱮ ᱡᱤᱞ ᱨᱮᱭᱟᱜ ᱨᱟᱹᱥᱠᱟᱹ ᱵᱷᱟᱸᱡᱟᱣ ᱞᱟᱹᱜᱤᱫ ᱩᱱᱠᱩ ᱫᱚᱠᱚ ᱠᱩᱨᱩᱢᱩᱴᱩᱭᱟ᱾ ᱛᱮᱦᱮᱧ ᱟᱵᱚ ᱠᱚ ᱛᱟᱞᱟᱨᱮ ᱱᱚᱣᱟ ᱫᱷᱟᱹᱨᱛᱤ ᱨᱮ ᱱᱚᱣᱟ ᱥᱤᱪᱩᱭᱮᱥᱚᱱ ᱢᱮᱱᱟᱜᱼᱟ᱾ ᱮᱱᱛᱮ ᱛᱤᱱᱨᱮ ᱦᱚᱲ ᱫᱚ ᱤᱥᱚᱨ ᱠᱷᱚᱱ ᱠᱚ ᱥᱟᱺᱜᱤᱧᱚᱜᱼᱟ, ᱛᱤᱱᱨᱮ ᱩᱱᱤᱭᱟᱜ ᱦᱩᱠᱩᱢ ᱠᱚ ᱵᱮᱵᱟᱛᱟᱣᱟ, ᱛᱤᱨᱮ ᱩᱱᱤᱭᱟᱜ ᱦᱩᱠᱩᱢ ᱠᱚ ᱱᱤᱦᱟᱹᱛᱟ, ᱤᱥᱚᱨ ᱟᱨ ᱩᱱᱤ ᱥᱚᱸᱜᱮ ᱥᱚᱢᱵᱚᱱᱫᱷᱤᱛ ᱡᱟᱦᱟᱱᱟᱜ ᱡᱤᱱᱤᱥ ᱠᱟᱱ ᱜᱮ, ᱵᱟᱝ ᱫᱚ ᱜᱤᱨᱡᱟᱹ ᱠᱟᱱ, ᱵᱟᱝ ᱫᱚ ᱜᱤᱨᱡᱟᱹ ᱚᱲᱟᱜ ᱠᱟᱱ, ᱚᱱᱟ ᱫᱚ ᱰᱷᱤᱞᱟᱹᱜᱼᱟ᱾ ᱱᱚᱰᱮ ᱵᱚᱱ ᱧᱮᱞ ᱮᱫᱟ ᱡᱮ ᱛᱤᱱᱨᱮ ᱟᱦᱟᱵ ᱟᱨ ᱤᱥᱨᱟᱭᱮᱞ ᱫᱤᱥᱚᱢ ᱨᱮᱱ ᱦᱚᱲ ᱠᱚᱫᱚ ᱵᱟᱞ ᱥᱮᱫ ᱠᱚ ᱜᱷᱟᱸᱡᱮᱲ ᱮᱱᱟ᱾ ᱱᱩᱠᱩ ᱫᱚ ᱤᱥᱚᱨᱟᱜ ᱯᱤᱸᱰ ᱠᱚ ᱰᱷᱤᱞᱟᱹᱣ ᱠᱮᱫᱟ ᱟᱨ ᱚᱱᱟ ᱫᱚ ᱞᱟᱹᱱᱩᱲ ᱮᱱᱟ, ᱢᱮᱱᱠᱷᱟᱱ ᱮᱞᱤᱭᱟᱹ ᱫᱚ ᱚᱱᱟ ᱮ ᱡᱩᱛ ᱟᱹᱨᱩ ᱠᱮᱫᱟ᱾ ᱟᱨ ᱛᱤᱨᱮ ᱡᱩᱛ ᱟᱹᱨᱩ ᱠᱮᱫᱟ, ᱫᱚᱥᱟᱨᱟᱜ ᱪᱮᱫ ᱮ ᱪᱤᱠᱟ ᱠᱮᱫᱟ? ᱩᱱᱤ ᱫᱚ 37 ᱠᱟᱹᱞᱤ ᱨᱮᱵᱚᱱ ᱧᱮᱞ ᱮᱫᱟ, ᱩᱱᱤ ᱫᱚ ᱚᱱᱟ ᱯᱤᱸᱰ ᱴᱷᱮᱱ ᱦᱮᱡ ᱠᱟᱛᱮ ᱩᱱᱤ ᱫᱚ ᱮ ᱠᱚᱭ ᱡᱚᱝ ᱠᱮᱫᱟ᱾ ᱟᱵᱚ ᱫᱚ ᱤᱥᱚᱨ ᱴᱷᱮᱱ ᱵᱚᱱ ᱠᱚᱭ ᱡᱚᱝᱟᱜ ᱢᱟ᱾ ᱟᱵᱚᱣᱟᱜ ᱫᱤᱥᱚᱢ ᱨᱮ ᱡᱩᱫᱤ ᱡᱟᱦᱟᱱᱟᱜ ᱢᱩᱥᱠᱤᱞ ᱢᱮᱱᱟᱜᱼᱟ, ᱟᱵᱚᱣᱟᱜ ᱜᱷᱟᱨᱚᱸᱡᱽ ᱨᱮ, ᱟᱵᱚᱣᱟᱜ ᱢᱟᱱᱰᱤ ᱨᱮ, ᱮᱱᱛᱮ ᱠᱚᱭ ᱡᱚᱝ ᱫᱚ ᱱᱚᱝᱠᱟᱱᱟᱜ ᱩᱯᱟᱹᱭ ᱠᱟᱱᱟ, ᱱᱚᱝᱠᱟᱱᱟᱜ ᱦᱟᱛᱤᱭᱟᱨ ᱠᱟᱱᱟ, ᱚᱠᱚᱭᱴᱟᱜ ᱵᱤᱥᱣᱟᱥᱤ ᱵᱚᱱ ᱮᱢ ᱦᱚᱪᱚ ᱠᱟᱱ, ᱠᱚᱭ ᱡᱚᱝ ᱦᱚᱛᱮᱛᱮ ᱫᱷᱟᱹᱨᱛᱤ ᱨᱮᱭᱟᱜ ᱢᱤᱫᱴᱮᱱ ᱮᱴᱟᱜ ᱠᱚᱱᱟ ᱟᱵᱚ ᱵᱚᱱ ᱡᱚᱴᱮᱫ ᱫᱟᱲᱮᱭᱟᱜᱼᱟ, ᱚᱸᱰᱮ ᱵᱚᱱ ᱯᱨᱚᱵᱷᱟᱣᱤᱛ ᱫᱟᱲᱮᱭᱟᱜᱼᱟ᱾ ᱡᱟᱠᱚᱵᱟᱜ ᱯᱩᱛᱷᱤ ᱟᱹᱰᱤ ᱯᱩᱥᱴᱟᱹᱣ ᱛᱮ ᱚᱞ ᱟᱠᱟᱱᱟ, ᱫᱷᱚᱨᱚᱢ ᱦᱚᱲ ᱠᱚᱣᱟᱜ ᱠᱚᱭ ᱡᱚᱝ ᱛᱮ ᱟᱹᱰᱤ ᱟᱭᱢᱟ ᱡᱤᱱᱤᱥ ᱫᱚ ᱦᱩᱭᱩᱜᱼᱟ᱾ ᱟᱨ ᱚᱱᱟ ᱤᱭᱟᱹ ᱛᱮᱜᱮ ᱦᱳᱯ ᱯᱷᱚᱨ ᱥᱟᱱᱛᱟᱞ ᱨᱮᱭᱟᱜ ᱢᱤᱫᱴᱮᱱ ᱯᱨᱳᱜᱨᱟᱢ ᱫᱚ ᱢᱮᱱᱟᱜᱼᱟ, 4MS ᱠᱚᱭ ᱡᱚᱝ᱾ 4MS ᱠᱚᱭ ᱡᱚᱝ ᱫᱚ ᱪᱮᱫ ᱠᱟᱱᱟ? 4 ᱢᱤᱱᱤᱴ ᱨᱮᱭᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱠᱚᱭ ᱡᱚᱝ᱾ 4 ᱢᱤᱱᱤᱴ ᱟᱵᱚ ᱫᱚᱵᱚᱱ ᱠᱚᱭᱮᱫ ᱠᱟᱱᱟ ᱥᱮᱛᱟᱜ 7 ᱵᱟᱡᱮ ᱵᱷᱟᱨᱚᱛ ᱨᱮ, ᱵᱟᱝᱞᱟᱫᱮᱥ ᱨᱮ ᱟᱨ ᱱᱮᱯᱟᱞ ᱨᱮ᱾ ᱱᱮᱯᱟᱞ ᱨᱮᱫᱚ 7:15 ᱵᱟᱡᱮ, ᱵᱟᱝᱞᱟᱫᱮᱥ ᱨᱮᱫᱚ 7:30 ᱵᱟᱡᱮ ᱥᱮᱛᱟᱜ ᱵᱚᱱ ᱠᱚᱭᱮᱫ ᱠᱟᱱᱟ᱾ ᱟᱨ ᱟᱵᱚ ᱫᱚ ᱪᱮᱫ ᱵᱚᱱ ᱠᱚᱭᱮᱫ ᱠᱟᱱᱟ? 4 ᱢᱤᱱᱤᱴ ᱵᱚᱱ ᱠᱚᱭᱮᱫ ᱠᱟᱱᱟ, ᱤᱥᱚᱨ ᱵᱟᱵᱟ, ᱟᱞᱮ ᱡᱟᱹᱛ ᱨᱮᱱ ᱦᱚᱲ ᱠᱚᱣᱟᱜ ᱠᱟᱹᱭ ᱠᱚ ᱤᱠᱟᱹ ᱠᱟᱛᱟ ᱠᱚᱢ᱾ ᱟᱢᱟᱜ ᱦᱩᱠᱩᱢ ᱠᱚ ᱱᱤᱦᱟᱹᱛ ᱟᱠᱟᱫᱟ, ᱩᱱᱠᱩ ᱤᱠᱟᱹ ᱠᱟᱠᱚ ᱢᱮ᱾ ᱟᱢᱟᱜ ᱦᱩᱠᱩᱢ ᱠᱚ ᱵᱮᱵᱟᱛᱟᱣ ᱟᱠᱟᱫᱟ, ᱩᱱᱠᱩ ᱤᱠᱟᱹ ᱠᱟᱠᱚ ᱢᱮ᱾ ᱟᱢ ᱫᱚ ᱟᱢ ᱞᱮ ᱠᱩᱨᱩᱫ ᱦᱚᱪᱚ ᱟᱠᱟᱫ ᱢᱮᱭᱟ, ᱵᱮᱵᱟᱛᱟᱣ ᱠᱟᱨᱚᱱ ᱛᱮ ᱤᱠᱟᱹ ᱠᱟᱞᱮ ᱢᱮ᱾ ᱥᱚᱭᱛᱟᱱᱟᱜ ᱡᱚᱛᱚᱱᱟᱜ ᱛᱚᱱᱚᱞ ᱠᱷᱚᱱ ᱨᱟᱲᱟ ᱞᱮᱢ, ᱥᱟᱹᱫᱷᱤᱱ ᱞᱮᱢ, ᱠᱟᱹᱭ ᱠᱷᱚᱱ ᱥᱟᱹᱫᱷᱤᱱ ᱞᱮᱢ, ᱥᱚᱭᱛᱟᱱᱟᱜ ᱛᱚᱱᱚᱞ ᱠᱷᱚᱱ ᱥᱟᱹᱫᱷᱤᱱ ᱞᱮᱢ, ᱮᱲᱮ ᱯᱷᱟᱹᱥᱤᱭᱟᱹᱨᱟᱜ ᱠᱟᱹᱢᱤ ᱠᱷᱚᱱ, ᱮᱲᱮ ᱯᱷᱟᱹᱥᱤᱭᱟᱹᱨᱟᱜ ᱫᱮᱵᱟ ᱥᱮᱵᱟ ᱠᱷᱚᱱ ᱥᱟᱹᱫᱷᱤᱱ ᱞᱮᱢ ᱤᱥᱚᱨ ᱵᱟᱵᱟ᱾ ᱟᱢᱟᱜ ᱥᱚᱱᱚᱛ ᱢᱟᱭᱟᱢ ᱛᱮ ᱟᱢᱮᱢ ᱥᱚᱱᱚᱛ ᱞᱮᱭᱟ᱾ ᱟᱨ ᱟᱢ ᱜᱮ ᱥᱟᱹᱫᱷᱤᱱ ᱥᱚᱱᱚᱛ ᱥᱟᱱᱛᱟᱲ ᱥᱚᱢᱟᱡᱽ ᱮᱢ ᱮᱢᱟ ᱞᱮᱭᱟ, ᱚᱠᱟᱴᱟᱜ ᱥᱚᱢᱟᱡᱽ ᱨᱮ ᱟᱢ ᱫᱚ ᱟᱢᱟᱜ ᱵᱷᱚᱨᱮᱢ ᱮᱢᱟ ᱠᱚ ᱠᱟᱱ, ᱚᱠᱟᱴᱟᱜ ᱥᱚᱢᱟᱡᱽ ᱨᱮᱱ ᱦᱚᱲ ᱠᱚᱫᱚ ᱢᱤᱫᱴᱮᱱ ᱵᱷᱚᱨᱟᱱ ᱡᱤᱭᱚᱱ ᱠᱚ ᱠᱷᱮᱢᱟᱣᱮᱫ ᱠᱟᱱ, ᱚᱠᱟᱴᱟᱜ ᱥᱚᱢᱟᱡᱽ ᱨᱮᱱ ᱦᱚᱲ ᱠᱚ ᱠᱚᱭᱟ ᱟᱨ ᱚᱱᱟ ᱨᱮᱭᱟᱜ ᱠᱚᱭ ᱡᱚᱝ ᱨᱮᱭᱟᱜ ᱨᱚᱲ ᱨᱩᱣᱟᱹᱲ ᱪᱮᱫ ᱞᱮᱠᱟ ᱮᱞᱤᱭᱟᱹᱢ ᱮᱢᱟᱫᱮ, ᱚᱱᱠᱟ ᱟᱢ ᱫᱚᱢ ᱮᱢᱟ ᱠᱚ ᱠᱟᱱ᱾ ᱮᱱᱛᱮᱫ ᱫᱷᱚᱨᱚᱢ ᱦᱚᱲᱟᱜ ᱠᱚᱭ ᱡᱚᱝ ᱛᱮ ᱟᱹᱰᱤ ᱟᱭᱢᱟ ᱫᱚ ᱦᱩᱭ ᱫᱟᱲᱮᱭᱟᱜᱼᱟ᱾ ᱚᱱᱟ ᱤᱭᱟᱹᱛᱮ ᱱᱤᱭᱟᱹ ᱚᱠᱛᱮ ᱨᱤᱧ ᱩᱥᱠᱩᱨᱮᱫ ᱯᱮᱭᱟ, ᱴᱷᱤᱠ ᱜᱮᱭᱟ, ᱟᱹᱰᱤ ᱟᱭᱢᱟ ᱠᱟᱨᱚᱱ ᱛᱮ ᱦᱩᱭ ᱫᱟᱲᱮᱭᱟᱜᱼᱟ᱾ ᱥᱮ ᱟᱵᱚᱣᱟᱜ ᱥᱚᱢᱟᱡᱽ ᱨᱮ, ᱟᱵᱚᱣᱟᱜ ᱢᱟᱱᱰᱤ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱯᱟᱨᱥᱚᱱᱟᱞ ᱞᱟᱭᱤᱯᱷ ᱨᱮ ᱟᱹᱰᱤ ᱟᱭᱢᱟ ᱯᱨᱚᱵᱞᱮᱢ ᱢᱮᱱᱟᱜᱼᱟ, ᱫᱤᱥᱚᱢ ᱨᱮ ᱟᱹᱰᱤ ᱟᱭᱢᱟ ᱯᱨᱚᱵᱞᱮᱢ ᱢᱮᱱᱟᱜᱼᱟ᱾ ᱢᱮᱱᱠᱷᱟᱱ ᱚᱱᱟ ᱠᱷᱚᱱ ᱵᱚᱱ ᱠᱟᱥᱛᱟᱜ ᱢᱟ, ᱚᱱᱟ ᱠᱷᱚᱱ ᱵᱚᱱ ᱨᱩᱣᱟᱹᱲᱚᱜ ᱢᱟ᱾ ᱮᱱᱛᱮ ᱟᱹᱰᱤ ᱯᱩᱥᱴᱟᱹᱣ ᱛᱮ ᱡᱩᱫᱤ ᱰᱤᱭᱩᱴᱮᱨᱚᱱᱚᱢᱤ ᱨᱮᱭᱟᱜ ᱯᱩᱛᱷᱤ ᱵᱚᱱ ᱯᱟᱲᱦᱟᱣ ᱞᱮᱠᱷᱟᱱ, 4ᱟᱜ ᱦᱟᱹᱴᱤᱧ 30 ᱟᱨ 31 ᱟᱜ ᱠᱟᱹᱞᱤ ᱨᱮ ᱪᱮᱫ ᱵᱚᱱ ᱧᱮᱞ ᱮᱫᱟ? ᱱᱚᱰᱮ ᱢᱮᱱ ᱮᱫᱟ, ᱰᱤᱭᱩᱴᱮᱨᱚᱱᱚᱢᱤ ᱯᱩᱛᱷᱤ 4ᱟᱜ ᱦᱟᱹᱴᱤᱧ 30 ᱟᱨ 31 ᱟᱜ ᱠᱟᱹᱞᱤᱧ ᱯᱟᱲᱦᱟᱣ ᱮᱫᱟ᱾ ᱢᱮᱱ ᱮᱫᱟ, ᱜᱟᱹᱨ ᱦᱩᱭ ᱟᱯᱮ ᱟᱨ ᱱᱚᱣᱟ ᱠᱚ ᱥᱟᱱᱟᱢ ᱯᱟᱲᱟᱣ ᱯᱮ ᱠᱷᱟᱱ ᱟᱯᱮ ᱨᱮᱱ ᱤᱥᱚᱨ ᱴᱷᱮᱱ ᱯᱮ ᱨᱩᱣᱟᱹᱲᱚᱜᱼᱟ ᱟᱨ ᱩᱱᱤᱭᱟᱜ ᱟᱲᱟᱝ ᱯᱮ ᱟᱸᱡᱚᱢ ᱛᱟᱭᱟ᱾ ᱮᱱᱛᱮ ᱤᱥᱚᱨ ᱫᱚᱭ ᱢᱟᱭᱟᱣᱟᱱ ᱤᱥᱚᱨ ᱠᱟᱱᱟ, ᱵᱟᱭ ᱰᱷᱤᱞᱟᱹᱣ ᱯᱮᱭᱟ, ᱵᱟᱝ ᱫᱚᱭ ᱢᱟᱨᱟᱣ ᱯᱮᱭᱟ᱾ ᱟᱨ 29 ᱟᱜ ᱠᱟᱹᱞᱤ ᱨᱮ ᱪᱮᱫ ᱮ ᱢᱮᱱᱫᱟ? ᱠᱷᱟᱹᱪᱩᱜ ᱟᱯᱮᱭᱟᱜ ᱜᱚᱴᱟ ᱢᱚᱱᱛᱮ ᱟᱨ ᱡᱤᱣᱤ ᱛᱮᱯᱮ ᱧᱟᱢ ᱵᱟᱲᱟᱭ᱾ ᱛᱤᱨᱮ ᱟᱵᱚ ᱫᱚ ᱢᱚᱱᱛᱮ ᱟᱨ ᱡᱤᱣᱤ ᱛᱮ ᱩᱱᱤ ᱫᱚᱵᱚᱱ ᱧᱟᱢ ᱵᱟᱲᱟᱭᱮᱭᱟ ᱟᱨ ᱩᱱᱤ ᱴᱷᱮᱱ ᱵᱚᱱ ᱥᱩᱨᱩᱜᱼᱟ ᱟᱨ ᱩᱱᱤ ᱴᱷᱮᱱ ᱵᱚᱱ ᱠᱷᱚᱭ ᱡᱚᱝᱟᱜᱼᱟ, ᱛᱚᱵᱮ ᱩᱱᱤ ᱤᱥᱚᱨ ᱵᱟᱵᱟ ᱚᱠᱚᱭ ᱨᱮ ᱟᱵᱚ ᱵᱚᱱ ᱯᱟᱹᱛᱭᱟᱹᱣ ᱟᱠᱟᱱ, ᱩᱱᱤ ᱤᱥᱚᱨ ᱵᱟᱵᱟ ᱫᱚ ᱟᱵᱚᱣᱟᱜ ᱠᱷᱚᱭ ᱡᱚᱝ ᱮ ᱟᱸᱡᱚᱢᱟ ᱟᱨ ᱩᱱᱤᱭᱟᱜ ᱫᱚ ᱟᱵᱚ ᱮ ᱢᱟᱭᱟᱣ ᱵᱚᱱᱟ᱾ ᱟᱨ ᱩᱱᱤ ᱫᱚ ᱵᱟᱭ ᱰᱷᱤᱞᱟᱹᱣ ᱵᱚᱱᱟ, ᱵᱟᱭ ᱢᱟᱨᱟᱣ ᱵᱚᱱᱟ, ᱚᱱᱟ ᱢᱩᱥᱠᱤᱞᱟᱜ ᱠᱷᱚᱱ ᱟᱵᱚ ᱫᱚᱭ ᱩᱰᱩᱠ ᱵᱚᱱᱟ᱾ ᱦᱟᱞᱮᱞᱩᱭᱟ᱾ ᱛᱤᱨᱮ ᱱᱚᱣᱟ ᱤᱧ ᱨᱚᱲ ᱮᱫᱟ, ᱟᱹᱰᱤ ᱟᱭᱢᱟ ᱠᱟᱛᱷᱟ ᱤᱧᱟᱹᱜ ᱵᱚᱦᱚᱜ ᱨᱮ ᱦᱤᱡᱩᱜ ᱠᱟᱱᱟ᱾ ᱟᱵᱚ ᱦᱚᱲ ᱠᱚ ᱟᱹᱰᱤ ᱟᱭᱢᱟ ᱢᱩᱥᱠᱤᱞᱟᱜ ᱤᱧ ᱫᱤᱥᱟᱹᱭᱮᱫ ᱠᱟᱱᱟ᱾ ᱟᱨ ᱚᱱᱟ ᱢᱩᱥᱠᱤᱞᱟᱜ ᱠᱷᱚᱱ ᱟᱹᱰᱤ ᱟᱭᱢᱟ ᱵᱚᱪᱷᱚᱨ ᱠᱷᱚᱱ ᱚᱱᱟ ᱢᱩᱥᱠᱤᱞᱟᱜ ᱨᱮᱫᱚ ᱟᱵᱚ ᱫᱚ ᱢᱮᱱᱟᱜ ᱵᱚᱱᱟ᱾ ᱛᱤᱱᱟᱹᱜ ᱫᱤᱱ ᱫᱷᱟᱹᱵᱤᱡ ᱱᱚᱣᱟ ᱢᱩᱥᱠᱤᱞᱟᱜ ᱨᱮᱵᱚᱱ ᱛᱟᱦᱮᱱᱟ? ᱤᱥᱚᱨ ᱵᱟ ᱱᱚᱣᱟ ᱠᱷᱚᱱ ᱩᱰᱩᱠ ᱵᱚᱱ ᱥᱟᱱᱟᱭᱮᱫᱮ ᱠᱟᱱᱟ᱾ ᱟᱨ ᱩᱱᱤ ᱫᱚ ᱥᱟᱱᱟᱭᱮᱫᱮ ᱠᱟᱱᱟ ᱡᱮᱢᱚᱱ ᱵᱟᱨᱭᱟ ᱞᱟᱹᱣᱠᱟᱹ ᱨᱮᱫᱚ ᱟᱵᱚ ᱫᱚ ᱡᱟᱸᱜᱟ ᱟᱞᱚᱵᱚᱱ ᱞᱮᱵᱮᱫ, ᱵᱟᱨ ᱞᱮᱠᱟᱱᱟᱜ ᱢᱚᱱᱮ ᱨᱮ ᱟᱵᱚ ᱫᱚ ᱡᱤᱭᱚᱱ ᱟᱞᱚᱵᱚᱱ ᱠᱷᱮᱢᱟᱣ ᱢᱟ᱾ ᱮᱠᱮᱱ ᱢᱤᱫᱴᱮᱱ ᱜᱮ ᱛᱟᱵᱚᱱᱟ ᱤᱥᱚᱨ ᱵᱟᱵᱟ ᱫᱚ ᱟᱵᱚ ᱫᱚ᱾ ᱩᱱᱤ ᱠᱟᱱ ᱜᱮᱭᱟ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ᱾ ᱟᱨ ᱛᱤᱨᱮ ᱩᱱᱤ ᱵᱚᱱ ᱯᱟᱸᱡᱟᱭᱮᱭᱟ, ᱟᱵᱚ ᱫᱚ ᱢᱤᱫᱴᱮᱱ ᱡᱤᱭᱚᱱ ᱵᱚᱱ ᱧᱟᱢᱟ᱾ ᱛᱤᱨᱮ ᱵᱚᱱ ᱯᱟᱸᱡᱟᱭᱮᱭᱟ, ᱟᱵᱚ ᱫᱚ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱢᱟᱡᱽ ᱨᱮ, ᱟᱵᱚᱣᱟᱜ ᱢᱟᱱᱰᱤ ᱨᱮ ᱩᱱᱤᱭᱟᱜ ᱵᱷᱚᱨ ᱵᱚᱱ ᱧᱮᱞᱟ᱾ ᱫᱤᱥᱚᱢ ᱨᱮ ᱱᱚᱝᱠᱟᱱᱟᱜ ᱤᱛᱤᱦᱟᱥ ᱢᱮᱱᱟᱜᱼᱟ, ᱟᱵᱚᱣᱟᱜ ᱱᱚᱣᱟ ᱫᱷᱟᱹᱨᱛᱤ ᱨᱮ ᱱᱚᱝᱠᱟᱱᱟᱜ ᱤᱛᱤᱦᱟᱥ ᱢᱮᱱᱟᱜᱼᱟ᱾ ᱛᱤᱱᱨᱮ ᱫᱷᱟᱹᱨᱛᱤ ᱨᱮᱱ ᱦᱚᱲ ᱠᱚᱫᱚ ᱩᱱᱤ ᱤᱥᱚᱨ ᱥᱮᱱ ᱠᱚ ᱨᱩᱣᱟᱹᱲ ᱮᱱᱟ, ᱤᱥᱚᱨ ᱵᱟ ᱫᱚ ᱩᱱᱠᱩ ᱚᱱᱟ ᱢᱩᱥᱠᱤᱞᱟᱜ ᱠᱷᱚᱱᱮ ᱩᱰᱩᱠᱮᱫ ᱠᱚᱣᱟ ᱟᱨ ᱚᱱᱟ ᱫᱤᱥᱚᱢ, ᱚᱱᱟ ᱥᱚᱢᱟᱡᱽ ᱟᱨ ᱩᱱᱠᱩ ᱦᱚᱲᱮ ᱵᱷᱚᱨᱟᱫ ᱠᱚᱣᱟ, ᱵᱷᱚᱨᱟᱱ ᱡᱟᱹᱛ ᱮ ᱦᱩᱭ ᱦᱚᱪᱚ ᱟᱠᱟᱫ ᱠᱚᱣᱟ᱾ ᱤᱥᱚᱨ ᱵᱟ ᱟᱵᱚ ᱛᱤᱱᱟᱹᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱡᱚᱛᱚ ᱦᱚᱲ ᱨᱮ ᱱᱚᱣᱟ ᱫᱟᱱ ᱮ ᱮᱢᱟᱵᱚᱱ ᱢᱟ, ᱡᱚᱛᱚ ᱦᱚᱲ ᱨᱮ ᱱᱚᱣᱟ ᱢᱚᱱᱮ ᱮᱢᱟᱵᱚᱱ ᱢᱟ, ᱡᱮᱢᱚᱱ ᱵᱟᱨᱭᱟ ᱢᱚᱱᱟᱱ ᱫᱚ ᱵᱟᱝ, ᱟᱦᱟᱵ ᱞᱮᱠᱟ, ᱤᱥᱨᱟᱭᱮᱞ ᱦᱚᱲ ᱞᱮᱠᱟ ᱵᱟᱨᱭᱟ ᱢᱚᱱᱟᱱ ᱫᱚ ᱵᱟᱝ, ᱢᱤᱫᱴᱮᱱ ᱢᱚᱱᱟᱱ ᱜᱮᱵᱚᱱ ᱛᱟᱦᱮᱱ, ᱢᱤᱫᱴᱮᱱ ᱤᱥᱚᱨ ᱵᱟᱵᱟ ᱨᱮᱜᱮ ᱟᱵᱚᱣᱟᱜ ᱢᱚᱱᱮ ᱫᱚ ᱞᱟᱜᱟᱣ ᱟᱠᱟᱱ ᱛᱟᱦᱮᱱ ᱢᱟ, ᱢᱤᱫᱴᱮᱱ ᱤᱥᱚᱨ ᱵᱟᱵᱟᱣᱟᱜ ᱠᱟᱛᱷᱟ ᱜᱮ ᱟᱵᱚ ᱫᱚᱵᱚᱱ ᱟᱸᱡᱚᱢ ᱢᱟ ᱟᱨ ᱩᱱᱤ ᱵᱚᱱ ᱫᱮᱵᱟ ᱟᱨ ᱵᱚᱱ ᱥᱮᱵᱟᱣᱟᱭ ᱢᱟ ᱟᱨ ᱩᱱᱤ ᱛᱟᱲᱟᱢ ᱛᱟᱭᱚᱢ ᱛᱮᱵᱚᱱ ᱪᱟᱞᱟᱜ ᱢᱟ ᱟᱨ ᱩᱱᱤᱭᱟᱜ ᱦᱩᱠᱩᱢ ᱞᱟᱛᱟᱨ ᱨᱮ ᱛᱤᱨᱮᱵᱚᱱ ᱛᱟᱦᱮᱱᱟ, ᱩᱱᱤᱭᱟᱜ ᱥᱟᱱᱟ ᱡᱚᱝᱟᱜ ᱛᱤᱨᱮᱵᱚᱱ ᱯᱩᱨᱟᱹᱣᱟ, ᱟᱵᱚ ᱫᱚ ᱢᱤᱫᱴᱮᱱ ᱵᱷᱚᱨ ᱟᱱᱟᱜ ᱡᱤᱭᱚᱱ, ᱵᱷᱚᱨ ᱟᱱᱟᱜ ᱜᱷᱟᱨᱚᱸᱡᱽ, ᱵᱷᱚᱨ ᱟᱱᱟᱜ ᱥᱚᱢᱟᱡᱽ ᱵᱚᱱ ᱧᱮᱞ ᱫᱟᱲᱮᱭᱟᱜᱼᱟ᱾ ᱤᱥᱚᱨ ᱵᱟᱵᱟ ᱟᱵᱚ ᱡᱷᱚᱛᱚ ᱠᱚ ᱜᱚᱲᱚ ᱟᱨ ᱮ ᱵᱷᱚᱨ ᱵᱚᱱ ᱢᱟ᱾ ᱡᱚᱦᱟᱨ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱟᱢᱤᱧ ᱚᱬᱦᱮ ᱢᱮ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱡᱤᱨᱮ, ᱯᱨᱚᱵᱷᱩ ᱜᱮ ᱤᱧᱮ ᱡᱩᱲᱟᱣᱟ᱾ ᱡᱮᱦᱳᱣᱟ ᱡᱤᱨᱮ, ᱯᱨᱚᱵᱷᱩ ᱜᱮ ᱤᱧᱮ ᱡᱩᱲᱟᱣᱟ᱾ ᱵᱟᱝᱤᱧ ᱠᱷᱩᱱᱴᱟᱜᱼᱟ, ᱵᱟᱝᱤᱧ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱱᱤᱥᱤ ᱡᱤᱣᱤᱛ ᱮᱢᱚᱜ ᱠᱟᱱᱟᱭ᱾ ᱡᱮᱦᱳᱣᱟ ᱱᱤᱥᱤ ᱡᱤᱣᱤᱛ ᱮᱢᱚᱜ ᱠᱟᱱᱟᱭ᱾ ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜ, ᱵᱟᱝᱤᱧ ᱞᱚᱠᱥᱟᱱᱚᱜᱼᱟ, ᱵᱟᱝᱤᱧ ᱞᱚᱠᱥᱟᱱᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱮᱯᱷᱟ ᱵᱩᱜᱤ ᱠᱟᱱᱟᱭ, ᱡᱮᱦᱳᱣᱟ ᱨᱮᱯᱷᱟ ᱵᱩᱜᱤ ᱠᱟᱱᱟᱭ᱾ ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ, ᱵᱟᱝᱤᱧ ᱦᱟᱫᱚᱥᱚᱜᱼᱟ, ᱵᱟᱝᱤᱧ ᱦᱟᱫᱚᱥᱚᱜ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱤᱥᱩ ᱟᱢᱟᱜ ᱧᱩᱛᱩᱢ ᱤᱧᱟᱜ ᱟᱣᱛᱟᱱ ᱜᱟᱲ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱨᱩᱣᱟ ᱵᱩᱜᱤ ᱜᱩᱯᱤ ᱠᱟᱱᱟᱭ, ᱡᱮᱦᱳᱣᱟ ᱨᱩᱣᱟ ᱵᱩᱜᱤ ᱜᱩᱯᱤ ᱠᱟᱱᱟᱭ᱾ ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱵᱟᱝᱤᱧ ᱰᱟᱸᱰᱤᱜᱼᱟ, ᱥᱟᱨᱦᱟᱣ ᱥᱮᱨᱮᱧᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱡᱮᱦᱳᱣᱟ ᱥᱟᱢᱢᱟ ᱡᱟᱣᱜᱮ ᱥᱚᱸᱜᱮ ᱛᱟᱦᱮᱱᱟ᱾ ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ, ᱵᱟᱝᱤᱧ ᱵᱚᱛᱚᱨᱚᱜᱼᱟ, ᱵᱟᱝᱤᱧ ᱵᱚᱛᱚᱨᱚᱜ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾ ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱡᱮᱦᱳᱣᱟ ᱥᱟᱞᱳᱢ ᱥᱩᱞᱩᱠ ᱮᱢᱚᱜ ᱠᱟᱱᱟ᱾ ᱵᱟᱝᱤᱧ ᱟᱸᱫᱮᱥᱟᱞᱮᱜᱼᱟ, ᱵᱟᱝᱤᱧ ᱟᱸᱫᱮᱥᱟᱞᱮ, ᱵᱟᱝᱤᱧ ᱟᱸᱫᱮᱥᱟᱞᱮᱜᱼᱟ, ᱵᱟᱝᱤᱧ ᱟᱸᱫᱮᱥᱟᱞᱮ᱾ ᱭᱤᱥᱩ ᱟᱢᱟᱜ ᱧᱩᱛᱩᱢ ᱤᱧᱟᱜ ᱟᱣᱛᱟᱱ ᱠᱟᱱ, ᱟᱢᱤᱧ ᱥᱟᱨᱦᱟᱣ ᱥᱮᱨᱮᱧᱟ᱾